ᱡᱚᱦᱟᱨ ᱜᱮ, ᱥᱟᱶᱛᱟ ᱮᱵᱷᱮᱱ ᱨᱮᱱ ᱥᱟᱱᱟᱢ ᱧᱮᱧᱮᱞᱤᱭᱟᱹ ᱠᱚ, ᱥᱟᱶᱛᱮ ᱡᱟᱦᱟᱸ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱠᱚᱣᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱟᱨ ᱛᱮᱦᱮᱧ ᱥᱟᱶᱛᱟ ᱮᱵᱷᱮᱱ ᱥᱮᱴᱮᱨ ᱢᱮᱱᱟᱭ ᱠᱟᱫᱮᱭᱟ ᱱᱚᱣᱟ ᱳᱭᱮᱥᱴ ᱵᱮᱝᱜᱚᱞ ᱯᱩᱨᱩᱞᱤᱭᱟᱹ, ᱥᱟᱛᱩᱲᱤ ᱛᱷᱟᱱᱟ ᱢᱩᱫᱩᱠᱩᱱᱰᱟ ᱨᱮᱭᱟᱜ ᱫᱩᱢᱫᱩᱢᱤ ᱟᱛᱳ ᱨᱮ᱾ ᱟᱨ ᱱᱚᱜᱼᱚᱭ ᱛᱮᱦᱮᱧ ᱵᱚᱱ ᱧᱮᱞᱮᱜᱼᱟ ᱡᱟᱦᱟᱸ ᱛᱟᱭᱚᱢ ᱥᱮᱱ, ᱵᱤᱨ ᱵᱟᱱᱴᱟ ᱵᱮᱝᱜᱚᱞ ᱴᱟᱭᱜᱟᱨ ᱚᱵᱷᱤᱨᱟᱢ ᱵᱮᱥᱨᱟ ᱡᱟᱱᱟᱢ ᱢᱟᱦᱟ 7/12/1968 ᱟᱨ ᱜᱩᱨ ᱢᱟᱦᱟ 30/1/2012᱾ ᱛᱚ ᱛᱮᱦᱮᱧᱟᱜ ᱱᱚᱣᱟ ᱡᱟᱦᱟᱸ ᱜᱩᱨ ᱢᱟᱦᱟ ᱠᱟᱱ ᱛᱟᱭᱟ, ᱱᱚᱣᱟ ᱤᱫᱤ ᱠᱟᱛᱮᱫ ᱟᱨ ᱪᱮᱫᱟᱜ ᱵᱟᱵᱚ ᱢᱮᱛᱟᱭ ᱠᱟᱱᱟ ᱵᱤᱨ ᱵᱟᱱᱴᱟ ᱵᱮᱝᱜᱚᱞ ᱴᱟᱭᱜᱟᱨ, ᱟᱨ ᱱᱚᱣᱟ ᱤᱫᱤ ᱠᱟᱛᱮᱫ ᱛᱮᱦᱮᱧᱟᱜ ᱡᱟᱦᱟᱸ ᱱᱩᱭᱟᱜ ᱱᱟᱜᱟᱢ ᱠᱟᱱᱟ, ᱱᱚᱰᱮ ᱠᱚ ᱡᱟᱦᱟᱸᱭ ᱜᱚᱢᱠᱮ ᱠᱚ ᱥᱮᱴᱮᱨ ᱢᱮᱱᱟᱜ ᱠᱚᱣᱟ, ᱱᱩᱠᱩᱣᱟᱜ ᱢᱚᱪᱟ ᱛᱮᱜᱮ ᱫᱮᱞᱟ ᱵᱚᱱ ᱟᱸᱡᱚᱢᱟ᱾ ᱡᱚᱦᱟᱨ ᱜᱮ, ᱱᱚᱰᱮ ᱢᱤᱫ ᱜᱚᱢᱠᱮ ᱵᱚᱱ ᱧᱟᱢ ᱠᱟᱫᱮᱭᱟ᱾ ᱜᱚᱢᱠᱮ ᱡᱚᱦᱟᱨ ᱜᱮ᱾ ᱦᱮᱸ, ᱡᱚᱦᱟᱨ᱾ ᱟᱨ ᱜᱚᱢᱠᱮ ᱦᱟᱸᱜ ᱱᱚᱣᱟ ᱢᱟᱲᱟᱝ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ ᱟᱭᱢᱟ ᱵᱟᱨᱮ ᱦᱮᱡ ᱟᱠᱟᱱᱟ ᱥᱮ ᱵᱚ ᱟᱹᱜᱩ ᱟᱠᱟᱫᱮᱭᱟ, ᱟᱨ ᱩᱯᱨᱩᱢ ᱫᱚ ᱦᱟᱸᱜ ᱵᱟᱵᱚ ᱠᱩᱞᱤᱭᱮ ᱠᱟᱱᱟ᱾ ᱜᱚᱢᱠᱮ, ᱦᱚᱸᱜᱼᱚᱭ ᱡᱮ ᱛᱮᱦᱮᱧᱟᱜ ᱱᱚᱣᱟ 30ᱥᱮ ᱡᱟᱱᱩᱣᱟᱨᱤ, ᱵᱤᱨ ᱵᱟᱱᱴᱟ ᱵᱮᱝᱜᱚᱞ ᱴᱟᱭᱜᱟᱨ ᱚᱵᱷᱤᱨᱟᱢ ᱵᱮᱥᱨᱟ, ᱱᱩᱭ ᱤᱫᱤ ᱠᱟᱛᱮ ᱛᱮᱦᱮᱧᱟᱜ ᱟᱭᱟᱜ ᱠᱟᱹᱢᱤ ᱦᱚᱨᱟ ᱥᱮ ᱱᱚᱣᱟ ᱵᱮᱝᱜᱚᱞ ᱴᱟᱭᱜᱟᱨ ᱪᱮᱫᱟᱜ ᱵᱚ ᱢᱮᱛᱟᱭ ᱠᱟᱱᱟ, ᱱᱚᱣᱟ ᱠᱚ ᱠᱟᱹᱴᱤᱡ ᱢᱟᱪᱷᱟᱛᱮ ᱫᱤᱥᱚᱢ ᱦᱚᱲ ᱯᱩᱥᱴᱟᱹᱣ ᱥᱟᱺᱦᱤᱡ ᱞᱟᱹᱭ ᱟᱠᱚ ᱵᱤᱱ᱾ ᱛᱚ ᱥᱟᱱᱟᱢ ᱠᱚ ᱡᱚᱦᱟᱨ᱾ ᱛᱤᱦᱤᱧ ᱱᱚᱜᱼᱚᱭ ᱵᱤᱨ ᱵᱟᱝᱜᱟᱞ ᱴᱟᱭᱜᱟᱨ ᱚᱵᱷᱤᱨᱟᱢ ᱵᱮᱥᱨᱟ, ᱱᱩᱭ ᱟᱵᱚᱣᱟᱜ ᱫᱤᱥᱚᱢ ᱠᱷᱟᱹᱛᱤᱨ ᱛᱮ ᱯᱩᱨᱟᱹ ᱟᱭᱟᱜ ᱡᱤᱭᱚᱱ ᱜᱮᱭ ᱠᱷᱟᱸᱰᱟᱣ ᱠᱮᱜᱼᱟ, ᱢᱟᱱᱮ ᱡᱤᱣᱤ ᱦᱚᱸᱭ ᱮᱢ ᱠᱮᱫ ᱛᱟᱭᱟ᱾ ᱚᱱᱟ ᱞᱟᱹᱜᱤᱫ ᱛᱮ ᱛᱤᱦᱤᱧ ᱱᱩᱭ ᱜᱚᱡ ᱮᱱ ᱨᱮᱦᱚᱸᱭ, ᱱᱩᱭ ᱟᱵᱚ ᱫᱚ ᱥᱚᱦᱤᱫ ᱢᱮᱱᱛᱮ ᱵᱚᱱ ᱢᱮᱛᱟᱭ ᱠᱟᱱᱟ᱾ ᱠᱟᱨᱚᱱ ᱚᱵᱷᱤᱨᱟᱢ ᱵᱮᱥᱨᱟ ᱱᱩᱭ ᱫᱚ ᱛᱤᱥ ᱦᱚᱸ ᱟᱭᱟᱜ ᱵᱮᱠᱛᱤᱜᱚᱛᱚ, ᱢᱟᱱᱮ ᱟᱭᱟᱜ ᱥᱚᱝᱥᱟᱨ, ᱟᱭᱟᱜ ᱦᱚᱲᱢᱚ ᱡᱤᱣᱤ, ᱟᱭᱟᱜ ᱥᱩᱠ ᱥᱟᱱᱛᱤ ᱱᱚᱣᱟ ᱞᱟᱹᱜᱤᱫ ᱵᱟᱭ ᱪᱤᱱᱛᱟᱹᱣ ᱠᱟᱫᱟ᱾ ᱚᱵᱷᱤᱨᱟᱢ ᱵᱮᱥᱨᱟ ᱚᱲᱟᱜ ᱫᱩᱣᱟᱹᱨ ᱵᱟᱹᱜᱤ ᱠᱟᱛᱮᱫ ᱢᱤᱫ ᱫᱤᱱ ᱚᱱᱟ ᱡᱷᱟᱲᱠᱷᱚᱸᱰᱤ ᱟᱱᱫᱳᱞᱚᱱ, ᱡᱷᱟᱲᱠᱷᱚᱸᱰ ᱢᱩᱠᱛᱤ ᱢᱳᱨᱪᱟ ᱨᱮᱱᱟᱜ ᱟᱱᱫᱳᱞᱚᱱ ᱛᱮ ᱦᱟᱥᱟ ᱵᱟᱧᱪᱟᱣ ᱞᱟᱹᱜᱤᱫ ᱱᱚᱣᱟ ᱠᱟᱹᱨᱠᱷᱟᱱᱟ ᱡᱚᱠᱷᱚᱱ ᱦᱩᱭᱩᱜᱼᱟ, ᱱᱚᱣᱟ ᱠᱟᱹᱨᱠᱷᱟᱱᱟ ᱨᱮ ᱡᱚᱠᱷᱚᱱ ᱟᱹᱫᱤᱵᱟᱹᱥᱤᱭᱟᱜ ᱦᱟᱥᱟ ᱨᱮᱡᱚᱜ ᱠᱟᱱᱟ, ᱚᱱᱟ ᱡᱟᱭᱜᱟ ᱨᱮ ᱡᱮᱛᱮ ᱱᱚᱣᱟ ᱮᱨᱤᱭᱟ ᱨᱮᱱ ᱦᱚᱲ ᱪᱟᱹᱠᱨᱤ ᱠᱚ ᱧᱟᱢ ᱢᱟ ᱥᱮ ᱱᱚᱣᱟ ᱟᱛᱳ ᱨᱮᱱ ᱦᱚᱲ ᱪᱟᱹᱠᱨᱤ ᱠᱚ ᱧᱟᱢ ᱢᱟ, ᱚᱱᱟ ᱞᱟᱹᱜᱤᱫ ᱱᱚᱣᱟ ᱫᱩᱢᱫᱩᱢᱤ ᱛᱮᱭ ᱥᱮᱴᱮᱨ ᱞᱮᱱᱟ᱾ ᱩᱱ ᱡᱩᱜᱽ ᱨᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱱᱮᱛᱟ ᱱᱚᱱᱫᱚᱞᱟᱞ ᱠᱤᱥᱠᱩ ᱡᱤᱵᱚᱱᱯᱩᱨ, ᱱᱩᱠᱩ ᱜᱮ ᱟᱹᱜᱩ ᱠᱮᱫᱮᱭᱟᱠᱚ ᱟᱨ ᱠᱚᱲᱟ ᱵᱚᱭᱚᱥ ᱠᱷᱚᱱ ᱜᱮ ᱱᱚᱰᱮ ᱛᱟᱦᱮᱸᱭᱮᱱᱟ᱾ ᱛᱟᱦᱮᱸ ᱠᱟᱛᱮᱫ ᱱᱚᱰᱮ ᱠᱷᱚᱡ ᱛᱟᱦᱮᱸ ᱛᱟᱦᱮᱸ ᱛᱮᱜᱮ ᱩᱱᱠᱩ ᱠᱚ ᱢᱮᱛᱟ ᱫᱮᱭᱟ, ᱱᱩᱭ ᱨᱟᱡᱮᱱᱫᱨᱚᱱᱟᱛᱷ ᱴᱩᱰᱩ ᱜᱚᱢᱠᱮ ᱱᱚᱰᱮ ᱢᱮᱱᱟᱭᱟ, ᱱᱩᱭ ᱱᱚᱰᱮ ᱫᱚᱦᱚ ᱠᱮᱫᱮᱭᱟ ᱟᱡᱨᱮᱱ ᱜᱤᱫᱽᱨᱟᱹ ᱞᱮᱠᱟ, ᱱᱩᱭ ᱫᱚᱭ ᱪᱟᱹᱠᱨᱤ ᱠᱟᱱ ᱛᱟᱦᱮᱸ ᱠᱟᱱᱟ, ᱢᱮᱱᱫᱟ ᱛᱟᱦᱚᱞᱮ ᱱᱩᱭ ᱫᱚ ᱡᱚᱢ ᱧᱩ ᱟᱨᱛᱷᱤᱠ ᱯᱚᱨᱤᱥᱛᱷᱤᱛᱤ ᱴᱷᱤᱠ ᱢᱮᱱᱟᱜ ᱛᱟᱭᱟ, ᱢᱟ ᱱᱩᱭ ᱠᱚᱲᱟ ᱫᱚᱦᱚᱭᱮᱢ, ᱟᱹᱰᱤ ᱵᱮᱥ ᱜᱤᱫᱽᱨᱟᱹ ᱠᱟᱱᱟᱭ, ᱟᱨ ᱱᱩᱭ ᱟᱢᱟᱜ ᱵᱟᱹᱲᱤᱡ ᱵᱟᱭ ᱠᱟᱹᱢᱤᱭᱟ᱾ ᱛᱚ ᱱᱚᱝᱠᱟ ᱠᱟᱛᱮ ᱱᱩᱭᱮ ᱫᱚᱦᱚ ᱠᱮᱫᱮᱭᱟ᱾ ᱛᱟᱦᱮᱸ ᱠᱟᱛᱮ ᱥᱟᱹᱨᱤᱜᱮ ᱱᱚᱰᱮ ᱠᱷᱚᱱ ᱜᱮ ᱚᱞ ᱯᱟᱲᱦᱟᱣ ᱮᱱᱟ, ᱟᱨᱦᱚᱸᱭ ᱚᱞ ᱯᱟᱲᱦᱟᱣ ᱮᱱᱟ᱾ ᱚᱞ ᱯᱟᱲᱦᱟᱣ ᱠᱟᱛᱮ ᱢᱟᱥᱴᱟᱨᱤ ᱪᱟᱹᱠᱨᱤᱭ ᱧᱟᱢ ᱞᱮᱫᱟ᱾ ᱪᱟᱹᱠᱨᱤ ᱛᱩᱞᱩᱡ ᱦᱚᱸ ᱱᱩᱭ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱢᱟᱱ ᱥᱚᱢᱢᱟᱱ, ᱤᱡᱽᱡᱚᱛ, ᱱᱚᱣᱟ ᱠᱚ ᱞᱟᱹᱜᱤᱫ ᱛᱮ ᱥᱤᱧ ᱧᱤᱫᱟᱹ ᱯᱨᱚᱛᱷᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱮᱥᱮᱠᱟ, ᱚᱱᱟᱨᱮ ᱟᱵᱚᱣᱟᱜ ᱯᱚᱥᱪᱤᱢ ᱵᱟᱝᱞᱟ ᱨᱟᱡᱽᱡᱚ ᱠᱚᱢᱤᱴᱤ ᱨᱮᱱ ᱱᱚᱣᱟ ᱨᱮᱱ ᱥᱟᱫᱷᱟᱨᱚᱱ ᱥᱚᱢᱯᱟᱫᱚᱠ ᱞᱮᱠᱟᱭ ᱠᱟᱹᱢᱤᱭᱮᱫ ᱛᱟᱦᱮᱸ ᱠᱟᱱᱟ᱾ ᱟᱨ ᱡᱟᱦᱟᱸ ᱚᱞ ᱯᱟᱲᱦᱟᱣ ᱪᱟᱞᱟᱜ ᱠᱟᱱ ᱛᱟᱦᱮᱸ ᱠᱟᱱᱟ ᱚᱞ ᱪᱤᱠᱤ ᱦᱚᱨᱚᱯ ᱛᱮ, ᱚᱱᱟᱨᱮ ᱩᱱᱤ ᱪᱮᱭᱟᱨᱢᱮᱱ ᱞᱮᱠᱟ ᱦᱚᱸ ᱢᱤᱫ ᱫᱷᱟᱣ ᱛᱟᱦᱮᱸ ᱠᱟᱱᱟ᱾ ᱛᱚ ᱱᱚᱜᱼᱚ ᱱᱚᱝᱠᱟ ᱠᱟᱛᱮ ᱱᱩᱭ ᱯᱩᱨᱟᱹ ᱱᱚᱝᱠᱟ ᱠᱟᱹᱢᱤ ᱮᱦᱚᱵ ᱠᱮᱫᱟ, ᱟᱵᱚᱣᱟᱜ ᱞᱤᱯᱤ ᱥᱮ ᱟᱵᱚᱣᱟᱜ ᱵᱷᱟᱥᱟ, ᱢᱟᱱᱮ ᱚᱞ ᱪᱤᱠᱤ ᱛᱮ ᱚᱞ ᱯᱟᱲᱦᱟᱣ, ᱚᱱᱟ ᱛᱟᱞᱟᱛᱮ ᱟᱵᱚᱣᱟᱜ ᱟᱹᱫᱤᱵᱟᱹᱥᱤ ᱠᱚᱣᱟᱜ ᱦᱟᱥᱟ ᱜᱚᱴᱟ ᱨᱮᱡᱚᱜ ᱠᱟᱱᱟ, ᱚᱱᱟ ᱠᱚ ᱞᱟᱹᱜᱤᱫ ᱛᱮ ᱯᱩᱨᱟᱹ ᱡᱷᱟᱲᱠᱷᱚᱸᱰᱤ ᱟᱱᱫᱳᱞᱚᱱ᱾ ᱚᱱᱟ ᱯᱚᱨ ᱡᱚᱠᱷᱚᱱ ᱥᱟᱞᱠᱷᱟᱱ ᱢᱩᱨᱢᱩ ᱯᱩᱨᱟᱹ ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱥᱟᱱᱛᱟᱞᱤ ᱵᱷᱟᱥᱟ ᱢᱳᱨᱪᱟᱭ ᱵᱮᱨᱮᱫ ᱠᱮᱫᱟ, ᱩᱱ ᱱᱚᱣᱟ ᱥᱟᱱᱛᱟᱞᱤ ᱵᱷᱟᱥᱟ ᱢᱳᱨᱪᱟ ᱥᱟᱞᱠᱷᱟᱱ ᱢᱩᱨᱢᱩᱣᱟᱜ ᱴᱤᱢ ᱨᱮᱭ ᱜᱟᱛᱮᱭᱮᱱᱟ ᱟᱨ ᱜᱟᱛᱮ ᱠᱟᱛᱮ ᱯᱩᱨᱟᱹ ᱥᱟᱱᱛᱟᱞᱤ ᱵᱷᱟᱥᱟ ᱢᱳᱨᱪᱟ ᱨᱮᱱ ᱥᱚᱨᱵᱚ ᱵᱷᱟᱨᱚᱛᱤᱭᱚ ᱥᱟᱫᱷᱟᱨᱚᱱ ᱥᱚᱢᱯᱟᱫᱚᱠ ᱮ ᱵᱮᱱᱟᱣ ᱮᱱᱟ᱾ ᱚᱱᱟ ᱡᱤᱢᱟᱹ ᱦᱟᱛᱟᱣ ᱠᱟᱛᱮ ᱯᱩᱨᱟᱹ ᱥᱤᱧ ᱠᱮ ᱧᱤᱫᱟᱹ ᱥᱟᱱᱛᱟᱞᱤ ᱵᱷᱟᱥᱟ ᱟᱴᱣᱤ ᱚᱱᱩᱥᱩᱪᱤ ᱥᱮ ᱢᱟᱱᱮ ᱚᱥᱴᱚᱢ ᱛᱚᱯᱚᱥᱤᱞ ᱨᱮ ᱥᱮᱞᱮᱫ ᱞᱟᱹᱜᱤᱫ ᱫᱤᱱ ᱨᱮᱞᱤ, ᱢᱤᱴᱤᱝ, ᱢᱤᱪᱷᱤᱞ, ᱡᱩᱞᱩᱥ, ᱫᱷᱚᱨᱱᱟ ᱯᱨᱚᱫᱚᱨᱥᱚᱱ, ᱚᱱᱟ ᱞᱟᱹᱜᱤᱫ ᱵᱚᱱᱫ, ᱚᱱᱟ ᱞᱟᱹᱜᱤᱫ ᱯᱩᱨᱟᱹ ᱵᱤᱦᱟᱨ, ᱵᱟᱝᱜᱟᱞ, ᱩᱲᱤᱥᱥᱟ, ᱟᱥᱟᱢ, ᱡᱷᱟᱲᱠᱷᱚᱸᱰ ᱥᱟᱞᱠᱷᱟᱱ ᱢᱩᱨᱢᱩᱭ ᱜᱚᱲᱚ ᱟᱫᱮᱭᱟ᱾ ᱟᱨ ᱵᱟᱝᱜᱟᱞ ᱨᱮ ᱯᱩᱨᱟᱹ ᱥᱟᱱᱛᱟᱞᱤ ᱵᱷᱟᱥᱟ ᱢᱳᱨᱪᱟ ᱨᱮᱱᱟᱜ ᱠᱚᱢᱤᱴᱤ ᱵᱮᱨᱮᱫ ᱠᱮᱫᱟ᱾ ᱟᱨ ᱯᱩᱨᱟᱹ ᱮᱠᱫᱚᱢ ᱮᱥᱮᱠᱟ ᱠᱷᱚᱱ ᱟᱞᱟᱜᱽ ᱢᱤᱫᱴᱟᱝ ᱱᱚᱝᱠᱟᱱᱟᱜ ᱥᱚᱝᱜᱚᱴᱷᱚᱱ, ᱯᱮᱨᱟᱞᱮᱞ ᱯᱩᱨᱟᱹ ᱥᱟᱱᱛᱟᱞᱤ ᱵᱷᱟᱥᱟ ᱢᱳᱨᱪᱟ ᱨᱮᱱᱟᱜ ᱥᱚᱝᱜᱚᱴᱷᱚᱱ ᱨᱮᱱᱟᱜ ᱦᱮᱱᱰᱮᱞᱤᱝ ᱠᱟᱛᱮᱫ ᱟᱡ ᱛᱮ ᱮᱠᱫᱚᱢ ᱱᱚᱰᱮ ᱯᱩᱨᱟᱹ ᱠᱮᱴᱮᱡ ᱫᱟᱲᱮᱭ ᱵᱮᱱᱟᱣ ᱠᱮᱫᱟ᱾ ᱛᱚ ᱚᱱᱟᱛᱮ ᱱᱩᱭ ᱥᱟᱞᱠᱷᱟᱱ ᱢᱩᱨᱢᱩᱭ ᱧᱮᱞ ᱠᱮᱫᱮᱭᱟ, ᱡᱚᱠᱷᱚᱱ ᱱᱚᱛᱮ ᱵᱟᱝᱜᱟᱞ ᱮᱥᱮᱠᱟ ᱟᱹᱰᱤ ᱠᱮᱴᱮᱡ ᱠᱚ ᱛᱟᱦᱮᱸ ᱠᱟᱱᱟ, ᱫᱩᱠᱷᱤᱨᱟᱢ ᱦᱟᱸᱥᱫᱟ, ᱚᱱᱟ ᱠᱳᱥᱚᱞ ᱵᱟᱥᱠᱮ, ᱱᱚᱝᱠᱟ ᱜᱮ ᱛᱟᱦᱮᱸ ᱠᱟᱱᱟ ᱠᱚ, ᱟᱨᱦᱚᱸ ᱟᱹᱰᱤ ᱩᱛᱟᱹᱨ ᱠᱚ ᱛᱟᱦᱮᱸ ᱠᱟᱱᱟ᱾ ᱩᱱᱠᱩ ᱥᱟᱦᱮᱵᱽ ᱨᱟᱢ ᱢᱩᱨᱢᱩ, ᱥᱮ ᱟᱨᱦᱚᱸ ᱱᱩᱠᱩ ᱞᱟᱹᱴᱩ ᱞᱟᱹᱴᱩ ᱱᱮᱛᱟ ᱠᱚ, ᱢᱚᱦᱮᱱᱫᱨᱚ ᱦᱮᱢᱵᱨᱚᱢ ᱴᱮᱢᱵᱨᱚᱢ ᱠᱷᱚᱱ ᱟᱨᱦᱚᱸ ᱱᱩᱠᱩ ᱠᱚᱠᱚ ᱛᱟᱦᱮᱸ ᱠᱟᱱᱟ ᱡᱚᱛᱚ᱾ ᱛᱚ ᱚᱱᱟ ᱠᱚ ᱛᱟᱦᱮᱸ ᱠᱟᱛᱮ ᱨᱮᱦᱚᱸ ᱮᱢᱚᱱ ᱢᱤᱫᱴᱟᱝ ᱫᱤᱱ ᱦᱩᱭᱱᱟ, ᱩᱱ ᱫᱚ ᱵᱤᱡᱮᱯᱤᱭᱟᱜ ᱨᱟᱡᱽ ᱪᱟᱞᱟᱜ ᱠᱟᱱᱟ, ᱥᱚᱨᱠᱟᱨ ᱨᱮ ᱢᱮᱱᱟᱜ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ᱾ ᱛᱚ ᱩᱱ ᱴᱟᱭᱤᱢ ᱥᱟᱞᱠᱷᱟᱱ ᱢᱩᱨᱢᱩᱭ ᱧᱮᱞ ᱠᱮᱫᱟ, ᱱᱤᱛ ᱟᱹᱰᱤ ᱢᱤᱫᱴᱟᱝ ᱵᱮᱥ ᱥᱚᱢᱚᱭ ᱠᱟᱱᱟ᱾ ᱥᱟᱞᱠᱷᱟᱱ ᱢᱩᱨᱢᱩᱭ ᱢᱮᱱᱫᱟ, ᱚᱴᱚᱞ ᱵᱤᱦᱟᱨᱤ ᱵᱟᱡᱽᱯᱮᱭᱤ ᱥᱟᱱᱛᱟᱞᱤ ᱵᱷᱟᱥᱟ ᱱᱤᱛᱤᱧ ᱥᱤᱠᱨᱤᱛᱤ ᱦᱚᱪᱚᱭᱮᱭᱟ᱾ ᱥᱚᱝᱜᱚᱴᱷᱚᱱ ᱚᱠᱟᱨᱮ ᱢᱮᱱᱟᱜᱼᱟ? ᱵᱟᱝᱜᱟᱞ ᱨᱮᱜᱮ ᱟᱵᱚᱣᱟᱜ ᱵᱮᱥ ᱠᱮᱴᱮᱡ ᱥᱚᱝᱜᱚᱴᱷᱚᱱ ᱢᱮᱱᱟᱜᱼᱟ᱾ ᱛᱟᱦᱚᱞᱮ ᱩᱱᱤ ᱩᱱ ᱡᱚᱠᱷᱚᱱ ᱢᱟᱞᱫᱟ ᱡᱮᱞᱟ ᱨᱮᱱᱟᱜ ᱜᱟᱡᱚᱞ ᱨᱮ ᱟᱹᱜᱩ ᱠᱮᱫᱮᱭᱟ ᱚᱴᱚᱞ ᱵᱤᱦᱟᱨᱤ ᱵᱟᱡᱽᱯᱮᱭᱤ, ᱟᱨ ᱟᱹᱫᱤᱵᱟᱹᱥᱤᱭᱟᱜ ᱵᱷᱤᱲ ᱧᱮᱞᱛᱮ ᱢᱮᱱᱫᱟ, ᱱᱚᱰᱮ ᱦᱟᱸᱜ ᱱᱩᱠᱩ ᱧᱮᱞ ᱠᱟᱛᱮᱫ ᱱᱚᱰᱮ ᱥᱟᱱᱛᱟᱞᱤ ᱵᱷᱟᱥᱟ ᱯᱟᱥ ᱦᱚᱪᱚ ᱨᱮᱱᱟᱜ ᱱᱚᱝᱠᱟᱱᱟᱜ ᱢᱤᱫᱴᱟᱝ ᱤᱭᱟᱹᱭ ᱮᱢ ᱦᱚᱪᱚᱭᱮᱭᱟ, ᱢᱟᱱᱮ ᱯᱨᱚᱛᱤᱥᱨᱩᱛᱤᱭ ᱮᱢ ᱦᱚᱪᱚᱭᱮᱭᱟ᱾ ᱢᱮᱱᱠᱷᱟᱱ ᱚᱸᱰᱮ ᱵᱟᱝᱜᱟᱞ ᱮᱥᱮᱠᱟ ᱱᱚᱰᱮ ᱠᱷᱚᱡ ᱜᱮ ᱢᱤᱫᱴᱟᱝ ᱱᱚᱝᱠᱟᱱᱟᱜ ᱯᱳᱥᱴᱟᱨ ᱠᱚ ᱵᱮᱱᱟᱣ ᱠᱮᱫᱟ ᱡᱮ ᱮᱥᱮᱠᱟᱨ ᱥᱚᱨᱵᱚ ᱵᱷᱟᱨᱚᱛᱤᱭᱚ ᱥᱚᱵᱷᱟᱯᱚᱛᱤ ᱥᱟᱞᱠᱷᱟᱱ ᱢᱩᱨᱢᱩ᱾ ᱛᱚᱠᱷᱚᱱ ᱠᱷᱟᱱ ᱜᱮ ᱵᱟᱝᱜᱟᱞ ᱮᱥᱮᱠᱟ ᱠᱚ ᱥᱟᱞᱠᱷᱟᱱ ᱢᱩᱨᱢᱩ ᱚᱸᱰᱮ ᱠᱚ ᱥᱚᱣᱟᱞ ᱠᱮᱫᱮᱭᱟ, "ᱥᱟᱞᱠᱷᱟᱱ ᱢᱩᱨᱢᱩ, ᱱᱚᱜᱼᱚᱭ ᱱᱚᱰᱮ ᱢᱤᱫᱴᱟᱝ ᱤᱭᱟᱹ ᱪᱟᱹᱞᱩ ᱟᱠᱟᱱᱟ ᱡᱮ ᱱᱚᱜᱼᱚ ᱱᱚᱣᱟ ᱯᱳᱥᱴᱟᱨ ᱵᱮᱱᱟᱣ ᱠᱮᱫᱟ, ᱛᱟᱦᱞᱮ ᱟᱢ ᱫᱚ ᱮᱥᱮᱠᱟ ᱨᱮᱱ ᱠᱟᱱᱟᱢ ᱥᱮ ᱵᱷᱟᱥᱟ ᱢᱳᱨᱪᱟ ᱨᱮᱱ ᱥᱚᱵᱷᱟᱯᱚᱛᱤ?" ᱱᱚᱣᱟ ᱫᱚᱭ ᱢᱮᱱᱫᱟ, "ᱤᱧ ᱫᱚ ᱵᱟᱹᱧ ᱵᱮᱱᱟᱣ ᱠᱟᱫᱟ, ᱱᱚᱣᱟ ᱫᱚ ᱟᱯᱮ ᱨᱮᱱ ᱠᱚ ᱵᱮᱱᱟᱣ ᱠᱟᱫᱟ᱾" "ᱵᱟᱝ, ᱚᱱᱟ ᱵᱟᱞᱮ ᱵᱟᱛᱟᱣᱟ᱾" ᱱᱚᱝᱠᱟ ᱠᱟᱛᱮ ᱩᱱᱠᱩ ᱦᱚᱸᱠᱚ ᱪᱤᱠᱟ ᱠᱮᱫᱮᱭᱟ, ᱥᱟᱞᱠᱷᱟᱱ ᱢᱩᱨᱢᱩ ᱵᱟᱠᱚ ᱵᱟᱛᱟᱣ ᱞᱮᱫᱮᱭᱟ᱾ ᱞᱟᱥᱴ ᱨᱮ ᱢᱮᱢᱟᱨᱤ ᱨᱮ ᱯᱨᱚᱠᱟᱥᱥᱚ ᱚᱞ ᱠᱟᱛᱮ ᱠᱚ ᱩᱪᱷᱟᱹᱱ ᱠᱮᱫᱟ, "ᱥᱟᱱᱛᱟᱞᱤ ᱵᱷᱟᱥᱟ ᱢᱳᱨᱪᱟᱨ ᱥᱟᱛᱷᱮ ᱮᱥᱮᱠᱟᱨ ᱠᱳᱱᱳ ᱥᱚᱢᱯᱚᱨᱠᱚ ᱱᱟᱭ᱾" ᱱᱩᱱᱟᱹᱜ ᱫᱷᱟᱹᱵᱤᱡ᱾ ᱢᱮᱱᱠᱷᱟᱱ ᱚᱵᱷᱤᱨᱟᱢ ᱵᱮᱥᱨᱟᱭ ᱧᱮᱞ ᱠᱮᱫᱟ, ᱱᱩᱠᱩ ᱫᱟᱨᱟᱭ ᱛᱮᱫᱚ ᱪᱮᱫ ᱦᱚᱸ ᱵᱟᱭ ᱦᱩᱭᱩᱜᱼᱟ, ᱠᱟᱨᱚᱱ ᱱᱩᱠᱩ ᱱᱚᱱ ᱯᱚᱞᱤᱴᱤᱠᱮᱞ ᱵᱟᱞᱟ ᱠᱟᱱᱟ ᱠᱚ, ᱟᱨ ᱥᱟᱞᱠᱷᱟᱱ ᱢᱩᱨᱢᱩ ᱫᱚ ᱯᱩᱨᱟᱹ ᱮᱢᱯᱤ ᱠᱟᱱᱟᱭ, ᱩᱱᱤ ᱫᱚ ᱯᱩᱨᱟᱹ ᱫᱤᱞᱞᱤ ᱨᱮ ᱟᱵᱚᱣᱟᱜ ᱥᱟᱱᱛᱟᱞᱤ ᱵᱷᱟᱥᱟ ᱞᱟᱹᱜᱤᱫ ᱩᱱᱤ ᱨᱚᱲ ᱮᱫᱟ᱾ ᱱᱚᱣᱟ ᱠᱚᱨᱮ ᱞᱟᱹᱲᱦᱟᱹᱭ ᱠᱟᱛᱮ ᱫᱚ ᱵᱟᱝ ᱦᱩᱭᱩᱜᱼᱟ, ᱨᱟᱥᱛᱟ ᱜᱷᱟᱴ ᱨᱮᱫᱚ ᱯᱩᱨᱟᱹ ᱯᱟᱨᱞᱟᱢᱮᱱᱴ ᱨᱮ ᱨᱚᱲ ᱦᱩᱭᱩᱜᱼᱟ, ᱫᱤᱞᱞᱤ ᱫᱚᱨᱵᱟᱨ ᱠᱷᱚᱱ ᱨᱮᱡ ᱦᱟᱛᱟᱣ ᱦᱩᱭᱩᱜᱼᱟ᱾ ᱚᱱᱟ ᱦᱚᱛᱮᱡ ᱛᱮ ᱢᱮᱱᱫᱟ, ᱤᱧ ᱫᱚ ᱱᱩᱠᱩ ᱫᱚᱧ ᱵᱟᱹᱜᱤᱭᱟᱫ ᱠᱚᱣᱟ᱾ ᱯᱩᱨᱟᱹ ᱥᱟᱞᱠᱷᱟᱱ ᱢᱩᱨᱢᱩᱣᱟᱜ ᱚᱱᱟ ᱮᱠᱥᱯᱨᱮᱥ ᱜᱟᱹᱰᱤ ᱨᱮᱭ ᱫᱮᱡ ᱮᱱᱟ ᱟᱨ ᱯᱩᱨᱟᱹ ᱥᱤᱧ ᱧᱤᱫᱟᱹ ᱩᱱᱤ ᱜᱚᱲᱚ ᱟᱫᱮᱭᱟ᱾ ᱩᱱᱤ ᱜᱚᱲᱚ ᱜᱚᱲᱚ ᱛᱮ ᱪᱟᱹᱠᱨᱤ ᱥᱩᱫᱽᱫᱷᱟᱹᱭ ᱵᱟᱹᱜᱤ ᱠᱮᱫᱟ᱾ ᱚᱱᱟ ᱫᱤᱱ ᱜᱮ ᱱᱚᱝᱠᱟ ᱢᱤᱴᱤᱝ ᱢᱤᱪᱷᱤᱞ, ᱢᱤᱴᱤᱝ ᱢᱤᱪᱷᱤᱞ, ᱛᱤᱱ ᱫᱤᱱ ᱪᱷᱩᱴᱤᱢ ᱦᱟᱛᱟᱣᱟ? ᱛᱚ ᱱᱚᱜᱼᱚ ᱱᱚᱝᱠᱟᱱᱟᱜ ᱠᱟᱹᱢᱤ, ᱚᱱᱮ ᱥᱤᱧ ᱧᱤᱫᱟᱹ ᱪᱮᱫ ᱦᱚᱛᱮᱡ ᱛᱮ ᱪᱟᱹᱠᱨᱤ ᱵᱟᱹᱜᱤ ᱠᱮᱫᱟ? ᱥᱟᱱᱛᱟᱞᱤ ᱵᱷᱟᱥᱟ ᱦᱚᱛᱮᱡ ᱛᱮ᱾ ᱪᱮᱫ ᱦᱚᱛᱮᱡ ᱛᱮ? ᱟᱹᱫᱤᱵᱟᱹᱥᱤ ᱠᱚ ᱡᱤᱛᱠᱟᱹᱨ ᱠᱚ ᱞᱟᱹᱜᱤᱫ ᱛᱮ᱾ ᱛᱚ ᱚᱱᱟᱛᱮ ᱛᱮᱦᱮᱧ ᱢᱟᱛᱨᱤ ᱵᱷᱟᱥᱟ ᱢᱟᱛᱨᱤ ᱫᱩᱜᱽᱫᱷᱚ ᱥᱚᱢᱚ ᱨᱚᱵᱤᱱᱫᱨᱚᱱᱟᱛᱷ ᱴᱷᱟᱹᱠᱩᱨᱮ ᱞᱟᱹᱭ ᱠᱟᱜᱼᱟ᱾ ᱛᱚ ᱚᱱᱟ ᱦᱚᱛᱮᱡ ᱛᱮ ᱟᱭᱳ ᱟᱲᱟᱝ ᱫᱚ ᱯᱩᱨᱟᱹ ᱡᱟᱱᱟᱢ ᱟᱭᱳᱣᱟᱜ ᱛᱚᱣᱟ ᱥᱚᱢᱟᱱ᱾ ᱛᱚ ᱚᱱᱟ ᱞᱟᱹᱜᱤᱫ ᱛᱮ ᱩᱱᱤ ᱯᱩᱨᱟᱹ ᱥᱟᱱᱛᱟᱞᱤ ᱵᱷᱟᱥᱟ ᱡᱤᱛᱠᱟᱹᱨ ᱞᱟᱹᱜᱤᱫ ᱱᱚᱝᱠᱟᱭ ᱫᱟᱬᱟ ᱠᱮᱜᱼᱟ, ᱱᱚᱝᱠᱟ ᱥᱚᱝᱜᱚᱴᱷᱚᱱᱮ ᱠᱮᱴᱮᱡ ᱠᱮᱜᱼᱟ᱾ ᱥᱟᱞᱠᱷᱟᱱ ᱢᱩᱨᱢᱩ ᱯᱩᱨᱟᱹ ᱫᱤᱞᱞᱤ ᱨᱮ ᱡᱚᱠᱷᱚᱱ ᱥᱟᱱᱛᱟᱞᱤ ᱵᱷᱟᱥᱟ ᱨᱮᱱᱟᱜ ᱨᱟᱥᱴᱨᱚᱯᱚᱛᱤ ᱴᱷᱮᱱ ᱢᱮᱢᱳᱨᱮᱱᱰᱟᱢ ᱮᱢ ᱦᱩᱭᱩᱜᱼᱟ, ᱚᱸᱰᱮ ᱪᱟᱞᱟᱣ ᱠᱟᱛᱮ ᱱᱤᱡᱮᱨᱟᱜ ᱛᱤ ᱛᱮ ᱯᱩᱨᱟᱹ ᱚᱱᱟ ᱢᱮᱢᱳᱨᱮᱱᱰᱟᱢ ᱦᱚᱸᱭ ᱮᱢ ᱠᱮᱫᱟ᱾ ᱟᱨ ᱵᱟᱝᱜᱟᱞ ᱨᱮᱢᱟ ᱱᱚᱝᱠᱟᱱᱟᱜ ᱠᱮᱴᱮᱡ ᱱᱮᱛᱨᱤᱛᱚ ᱩᱱᱤ ᱵᱮᱜᱚᱨ ᱚᱠᱚᱭ ᱦᱚᱸ ᱵᱟᱠᱚ ᱮᱢ ᱫᱟᱲᱮ ᱠᱟᱣᱫᱟ, ᱥᱮ ᱚᱱᱠᱟᱱᱟᱜ ᱱᱮᱛᱨᱤᱛᱚ ᱵᱟᱠᱚ ᱮᱢ ᱠᱟᱫᱟ᱾ ᱛᱚ ᱚᱱᱟ ᱦᱚᱛᱮ ᱛᱮ ᱧᱮᱞ ᱞᱮᱫᱮᱭᱟ ᱥᱩᱫᱷᱩ ᱥᱟᱱᱛᱟᱞᱤ ᱵᱷᱟᱥᱟ ᱫᱚ ᱵᱟᱝ, ᱟᱹᱫᱤᱵᱟᱹᱥᱤ ᱠᱚ ᱪᱮᱛᱟᱱ ᱨᱮ ᱯᱩᱨᱟᱹ ᱚᱱᱟ ᱚᱛᱛᱟᱪᱟᱨ, ᱥᱟᱥᱚᱱ ᱥᱳᱥᱚᱱ, ᱢᱟᱣᱵᱟᱫᱤ ᱚᱛᱛᱟᱪᱟᱨ ᱜᱮ ᱦᱩᱭᱩᱜ ᱟᱨ ᱡᱟᱦᱟᱱᱟᱜ ᱠᱤᱪᱷᱩ ᱜᱮ ᱦᱩᱭᱩᱜ, ᱛᱚ ᱚᱱᱟ ᱠᱚᱨᱮ ᱦᱚᱸ ᱦᱟᱨᱢᱟᱫᱟ ᱚᱛᱛᱟᱪᱟᱨ ᱱᱩᱭ ᱜᱮ ᱮᱠᱢᱟᱛᱨᱚ ᱯᱨᱚᱛᱤᱵᱟᱫ ᱞᱮᱫᱟᱭ᱾ ᱚᱱᱟ ᱞᱟᱹᱜᱤᱫ ᱛᱮ ᱩᱱ ᱴᱟᱭᱤᱢ ᱨᱮ ᱴᱷᱤᱠ 2007 ᱥᱟᱞ, 2010 ᱥᱟᱞ, ᱱᱚᱣᱟ ᱠᱚᱨᱮ ᱱᱤᱛ ᱡᱟᱦᱟᱸᱭ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱩᱱᱠᱩ ᱫᱚ ᱩᱱᱠᱩ ᱢᱟᱹᱡᱷᱤ ᱢᱟᱰᱣᱟ ᱠᱚ ᱛᱟᱦᱮᱸ ᱠᱟᱱᱟ, ᱱᱤᱛᱭᱟᱱᱚᱱᱫᱚ ᱜᱨᱩᱯ, ᱱᱤᱛᱭᱟᱱᱚᱱᱫᱚ ᱛᱟᱠᱚ ᱠᱚ ᱠᱮᱯᱴᱮᱱ᱾ ᱱᱤᱛᱭᱟᱱᱚᱱᱫᱚ ᱫᱚ ᱱᱚᱝᱠᱟᱱᱟᱜ ᱟᱣᱟᱡᱽ ᱵᱟᱭ ᱨᱟᱠᱟᱵ ᱟᱠᱟᱫᱟ ᱛᱚᱠᱷᱚᱱ᱾ ᱛᱚ ᱩᱱ ᱴᱟᱭᱤᱢ ᱨᱮ ᱱᱩᱭ ᱚᱵᱷᱤᱨᱟᱢ ᱵᱮᱥᱨᱟ ᱜᱮ ᱱᱚᱝᱠᱟᱱᱟᱜ ᱟᱣᱟᱡᱽ ᱮ ᱨᱟᱠᱟᱵ ᱞᱮᱫᱟ᱾ ᱩᱱ ᱡᱚᱠᱷᱚᱱ ᱥᱮᱯᱟᱨᱮᱴ ᱢᱤᱫᱴᱟᱝ ᱟᱵᱚ ᱥᱟᱞᱠᱷᱟᱱ ᱢᱩᱨᱢᱩ ᱧᱮᱞ ᱠᱮᱫᱟᱭ ᱡᱮ ᱱᱚᱱ ᱯᱚᱞᱤᱴᱤᱠᱮᱞ ᱛᱮ ᱠᱟᱹᱢᱤ ᱵᱟᱝ ᱦᱩᱭᱩᱜᱼᱟ, ᱚᱱᱟ ᱞᱟᱹᱜᱤᱫ ᱯᱚᱞᱤᱴᱤᱠᱮᱞ ᱫᱚᱨᱠᱟᱨ, ᱢᱤᱫᱴᱟᱝ ᱯᱚᱞᱤᱴᱤᱠᱮᱞ ᱡᱷᱟᱲᱠᱷᱚᱸᱰ ᱫᱤᱥᱚᱢ ᱯᱟᱨᱴᱤ, ᱟᱨ ᱡᱷᱟᱲᱠᱷᱚᱸᱰ ᱫᱤᱥᱚᱢ ᱯᱟᱨᱴᱤ ᱨᱮᱱ ᱥᱚᱵᱷᱟᱯᱚᱛᱤ ᱵᱮᱱᱟᱣ ᱠᱮᱫᱮᱭᱟ ᱚᱵᱷᱤᱨᱟᱢ ᱵᱮᱥᱨᱟ᱾ ᱟᱨ ᱱᱩᱭ ᱚᱵᱷᱤᱨᱟᱢ ᱵᱮᱥᱨᱟ ᱯᱩᱨᱟᱹ ᱱᱚᱣᱟ ᱡᱷᱟᱲᱠᱷᱚᱸᱰ ᱫᱤᱥᱚᱢ ᱯᱟᱨᱴᱤᱭᱟᱜ ᱥᱚᱝᱜᱚᱴᱷᱚᱱ ᱱᱚᱝᱠᱟᱭ ᱠᱮᱴᱮᱡ ᱠᱮᱫᱟ, ᱯᱩᱨᱩᱞᱤᱭᱟ, ᱵᱟᱸᱠᱩᱲᱟ, ᱢᱮᱫᱽᱱᱟᱯᱩᱨ, ᱦᱩᱜᱽᱞᱤ, ᱵᱚᱨᱫᱷᱚᱢᱟᱱ, ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱜᱚᱴᱟ ᱮᱠᱫᱚᱢ ᱚᱱᱟ ᱡᱮᱰᱤᱯᱤ ᱯᱷᱮᱴᱤ ᱠᱟᱛᱮᱫ ᱯᱩᱨᱟᱹ ᱟᱵᱚᱨᱮᱱ ᱥᱮᱸᱜᱮᱞ ᱥᱮᱱᱟ ᱞᱮᱠᱟ ᱮᱠᱫᱚᱢ ᱠᱚ ᱩᱰᱩᱠ ᱮᱱᱟ ᱡᱮᱰᱤᱯᱤ ᱨᱮᱱ ᱠᱚᱢᱟᱱᱰᱳ ᱵᱟᱦᱤᱱᱤ᱾ ᱯᱩᱨᱟᱹ ᱟᱹᱫᱤᱵᱟᱹᱥᱤᱭᱟᱜ ᱚᱱᱱᱟᱭ ᱚᱛᱛᱟᱪᱟᱨ ᱥᱟᱥᱚᱱ ᱥᱳᱥᱚᱱ ᱵᱤᱨᱩᱫᱽ ᱨᱮ ᱱᱩᱠᱩ ᱯᱩᱨᱟᱹ ᱠᱚ ᱠᱟᱹᱢᱤ ᱠᱮᱜᱼᱟ᱾ ᱱᱚᱝᱠᱟ ᱠᱟᱛᱮᱫ ᱯᱩᱨᱟᱹ ᱡᱮᱰᱤᱯᱤ ᱟᱨ ᱥᱟᱱᱛᱟᱞᱤ ᱵᱷᱟᱥᱟ ᱢᱳᱨᱪᱟ ᱱᱚᱝᱠᱟᱱᱟᱜ ᱟᱱᱫᱳᱞᱚᱱ ᱦᱩᱭᱱᱟ, ᱯᱩᱨᱟᱹ ᱨᱮᱞ ᱨᱳᱰ ᱨᱳᱠᱳ, ᱯᱩᱨᱟᱹ ᱱᱚᱝᱠᱟ ᱜᱮ ᱰᱤᱮᱢ ᱰᱮᱯᱩᱴᱮᱥᱚᱱ, ᱨᱟᱡᱽᱡᱚᱯᱟᱞ ᱴᱷᱮᱱ ᱢᱮᱢᱳᱨᱮᱱᱰᱟᱢ ᱮᱢ, ᱨᱟᱥᱴᱨᱚᱯᱚᱛᱤ ᱴᱷᱮᱱ᱾ ᱛᱚ ᱱᱚᱝᱠᱟ ᱠᱟᱛᱮᱫ ᱡᱚᱛᱚ ᱜᱟᱛᱮ ᱜᱟᱶᱛᱟ ᱥᱟᱱᱟᱢ ᱠᱚᱜᱮ ᱜᱚᱲᱚ ᱠᱚ ᱛᱟᱦᱮᱸ ᱠᱟᱱ ᱜᱮᱭᱟ᱾ ᱛᱚ ᱛᱟᱞᱟᱨᱮ ᱩᱱᱠᱩ ᱫᱚᱠᱚ ᱪᱷᱟᱰᱟ ᱞᱮᱱᱟ ᱮᱥᱮᱠᱟ ᱫᱚ᱾ ᱛᱚ ᱚᱱᱟ ᱨᱮᱦᱚᱸ ᱚᱵᱷᱤᱨᱟᱢ ᱵᱮᱥᱨᱟ ᱵᱟᱝ ᱮ ᱵᱟᱹᱜᱤ ᱞᱮᱜᱼᱟ᱾ ᱟᱨ ᱠᱳᱞᱠᱟᱛᱟ ᱠᱷᱚᱱ ᱜᱮ ᱡᱮ ᱦᱤᱞᱳᱜ ᱫᱤᱞᱞᱤ ᱯᱟᱨᱞᱟᱢᱮᱱᱴ ᱨᱮ ᱥᱟᱱᱛᱟᱞᱤ ᱵᱷᱟᱥᱟ ᱨᱮᱱᱟᱜ ᱵᱤᱞ ᱯᱟᱥᱚᱜᱼᱟ, ᱚᱸᱰᱮ ᱡᱚᱠᱷᱚᱱ ᱵᱷᱳᱴ ᱦᱩᱭᱩᱜ ᱠᱟᱱᱟ, ᱠᱳᱞᱠᱟᱛᱟ ᱠᱷᱚᱱ ᱜᱮ ᱱᱚᱰᱮ ᱯᱩᱨᱟᱹ ᱥᱟᱞᱠᱷᱟᱱ ᱢᱩᱨᱢᱩ ᱫᱮᱡ ᱜᱚᱫ ᱠᱟᱫᱮᱭᱟ᱾ ᱩᱱ ᱡᱚᱠᱷᱚᱱ ᱥᱟᱞᱠᱷᱟᱱ ᱢᱩᱨᱢᱩ ᱢᱮᱱᱫᱟ, "ᱚᱵᱷᱤᱨᱟᱢ, ᱛᱤᱦᱤᱧ ᱫᱚ ᱤᱥᱯᱟᱨ ᱠᱮ ᱩᱥᱯᱟᱨ ᱦᱩᱭᱩᱜᱼᱟ, ᱛᱤᱦᱤᱧ ᱟᱯᱮ ᱚᱱᱟ ᱴᱤᱵᱷᱤ ᱧᱮᱞ ᱯᱮ, ᱴᱤᱵᱷᱤ ᱨᱮ ᱠᱷᱚᱵᱚᱨ ᱯᱮ ᱧᱮᱞᱟ, ᱥᱟᱞᱠᱷᱟᱱ ᱢᱩᱨᱢᱩ ᱪᱮᱫ ᱮ ᱪᱤᱠᱟᱭᱮᱫᱟ᱾" ᱛᱚ ᱚᱱᱟ ᱞᱮᱠᱟᱛᱮ ᱚᱸᱰᱮ ᱯᱩᱨᱟᱹ ᱧᱮᱞ ᱮᱱᱟ ᱡᱮ ᱥᱟᱱᱛᱟᱞᱤ ᱵᱷᱟᱥᱟ ᱥᱚᱝᱵᱤᱫᱷᱟᱱ ᱨᱮ ᱚᱥᱴᱚᱢ ᱛᱚᱯᱚᱥᱤᱞ ᱞᱟᱹᱜᱤᱫ ᱛᱮ ᱚᱸᱰᱮ ᱵᱷᱳᱴ ᱢᱟᱱᱮ ᱯᱩᱨᱟᱹ ᱵᱤᱞ ᱯᱟᱥ ᱮᱱᱟ, ᱯᱩᱨᱟᱹ ᱠᱚ ᱥᱚᱢᱚᱨᱛᱷᱚᱱ ᱠᱮᱫᱟ᱾ ᱛᱚ ᱚᱱᱟᱨᱮ ᱯᱩᱭᱞᱩ ᱥᱟᱞᱠᱷᱟᱱ ᱢᱩᱨᱢᱩ ᱜᱮ ᱥᱟᱱᱛᱟᱲᱤ ᱛᱮᱭ ᱨᱚᱲ ᱠᱮᱫᱟ᱾ ᱧᱮᱞ ᱮᱱᱟ ᱫᱤᱥᱚᱢ ᱨᱮ ᱥᱟᱹᱨᱤᱜᱮ ᱚᱵᱷᱤᱨᱟᱢ ᱵᱮᱥᱨᱟᱣᱟᱜ ᱡᱟᱦᱟᱸ ᱠᱩᱠᱢᱩ ᱥᱮ ᱚᱵᱚᱫᱟᱱ, ᱯᱩᱨᱟᱹ ᱡᱟᱦᱟᱸ ᱥᱟᱱᱛᱟᱞᱤ ᱵᱷᱟᱥᱟ ᱞᱟᱹᱜᱤᱫ ᱪᱟᱹᱠᱨᱤ ᱵᱟᱹᱜᱤ ᱞᱮᱫᱟ, ᱚᱱᱟ ᱥᱟᱨᱛᱷᱚᱠ ᱮᱱᱟ᱾ ᱛᱚ ᱚᱵᱷᱤᱨᱟᱢᱮ ᱢᱮᱱ ᱞᱮᱫᱟ, ᱢᱤᱫᱴᱟᱝ ᱠᱩᱠᱢᱩ ᱤᱧᱟᱹᱜ ᱯᱩᱨᱟᱹᱣ ᱮᱱᱟ ᱡᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱮᱱᱟ᱾ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱞᱮᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ ᱠᱷᱟᱱ ᱟᱢᱜᱮ ᱢᱮᱱᱟᱢ", ᱟᱵᱚᱣᱟᱜ ᱱᱚᱣᱟ ᱥᱟᱨᱛᱷᱚᱠ ᱮᱱᱟ, ᱢᱟᱱᱮ ᱟᱵᱚ ᱨᱚᱲ ᱨᱮᱱᱟᱜ ᱠᱷᱚᱢᱚᱛᱟ ᱵᱚᱱ ᱧᱟᱢ ᱞᱮᱫᱟ᱾ ᱛᱚ ᱚᱱᱠᱟᱜᱮ ᱱᱩᱭ ᱚᱵᱷᱤᱨᱟᱢᱟᱜ ᱟᱹᱰᱤᱜᱟᱱ ᱚᱵᱚᱫᱟᱱ, ᱱᱩᱭ ᱮᱱᱮᱡ ᱛᱮ, ᱥᱮᱨᱮᱧ ᱛᱮ, ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱢᱟᱱᱮ ᱠᱟᱨᱟᱢ ᱜᱩᱨᱩ, ᱟᱹᱰᱤᱜᱟᱱ ᱜᱟᱭᱟᱱ ᱥᱮ ᱱᱟᱴᱚᱠ ᱥᱮ ᱱᱩᱭᱟᱜ ᱯᱩᱨᱟᱹ ᱠᱟᱨᱟᱢ ᱜᱩᱨᱩ ᱥᱟᱶᱛᱮ ᱩᱱᱤᱭᱟᱜ ᱴᱤᱢ ᱦᱚᱸᱭ ᱵᱮᱱᱟᱣ ᱞᱮᱫᱟ, ᱡᱤᱣᱮᱫ ᱠᱟᱨᱟᱢ ᱥᱮ ᱜᱚᱡ ᱠᱟᱨᱟᱢ ᱵᱟᱱᱟᱨ ᱨᱮᱱᱟᱜ ᱜᱮ᱾ ᱛᱚ ᱚᱱᱠᱟᱜᱮ ᱱᱩᱭᱟᱜ ᱪᱮᱫ ᱚᱵᱚᱫᱟᱱ ᱡᱮ ᱵᱟᱹᱱᱩᱜᱼᱟ, ᱱᱚᱝᱠᱟᱱᱟᱜ ᱫᱚ ᱢᱮᱱ ᱵᱟᱝ ᱜᱟᱱᱚᱜᱼᱟ᱾ ᱛᱚ ᱛᱤᱦᱤᱧ ᱵᱤᱨ ᱵᱟᱱᱴᱟ ᱚᱵᱷᱤᱨᱟᱢ ᱵᱮᱥᱨᱟ ᱛᱚ ᱯᱩᱨᱟᱹ ᱫᱤᱥᱚᱢ ᱞᱟᱹᱜᱤᱫ ᱜᱚᱲᱚ ᱟᱠᱟᱫ ᱠᱚᱣᱟ᱾ ᱟᱥᱟᱢ ᱨᱮᱱ ᱮᱥᱴᱤ ᱵᱟᱨᱮᱛᱮ ᱱᱚᱰᱮ ᱠᱚ ᱜᱚᱡ ᱠᱮᱫ ᱠᱚᱣᱟ, ᱩᱱ ᱡᱚᱠᱷᱚᱱ ᱯᱩᱨᱟᱹ ᱵᱷᱟᱨᱚᱛ ᱨᱮ ᱱᱚᱝᱠᱟᱱᱟᱜ ᱟᱱᱫᱳᱞᱚᱱ ᱨᱮ ᱥᱟᱞᱠᱷᱟᱱ ᱢᱩᱨᱢᱩ ᱟᱨ ᱚᱵᱷᱤᱨᱟᱢ ᱵᱮᱥᱨᱟ, ᱯᱩᱨᱟᱹ ᱵᱟᱝᱜᱟᱞ ᱨᱮ ᱚᱵᱷᱤᱨᱟᱢ ᱵᱮᱥᱨᱟ ᱱᱚᱝᱠᱟᱱᱟᱜ ᱨᱮᱞ ᱨᱳᱠᱳᱭ ᱠᱚᱨᱟᱣ ᱠᱮᱫᱟ, ᱵᱚᱱᱫ ᱮ ᱠᱚᱨᱟᱣ ᱠᱮᱫᱟ, ᱯᱩᱨᱟᱹ ᱪᱟᱯ ᱥᱨᱤᱥᱴᱤᱭᱮᱱᱟ᱾ ᱛᱚ ᱱᱤᱛ ᱚᱱᱠᱟᱱ ᱱᱮᱛᱟ ᱵᱟᱠᱚ ᱧᱮᱞᱚᱜ ᱠᱟᱱᱟ᱾ ᱛᱚ ᱚᱱᱟᱛᱮ ᱢᱮᱱ ᱦᱩᱭᱩᱜ ᱠᱟᱱᱟ, ᱥᱟᱹᱨᱤᱜᱮ ᱚᱵᱷᱤᱨᱟᱢ ᱩᱱᱤ ᱚᱠᱚᱭ ᱞᱟᱹᱜᱤᱫ ᱮ ᱠᱟᱹᱢᱤ ᱠᱮᱫᱟ? ᱫᱤᱥᱚᱢ ᱞᱟᱹᱜᱤᱫ ᱮ ᱠᱟᱹᱢᱤ ᱠᱮᱫᱟ᱾ ᱟᱭᱟᱜ ᱜᱤᱫᱽᱨᱟᱹ, ᱟᱭᱟᱜ ᱮᱨᱟ ᱩᱨᱩ, ᱟᱭᱟᱜ ᱚᱲᱟᱜ ᱫᱩᱣᱟᱹᱨ ᱡᱚᱛᱚᱭ ᱫᱮᱭᱟ ᱠᱮᱫᱟ, ᱡᱤᱣᱤ ᱦᱚᱸ ᱡᱤᱣᱤᱭ ᱮᱢ ᱠᱮᱫᱟ᱾ ᱚᱱᱟ ᱦᱚᱛᱮᱡ ᱛᱮ ᱚᱵᱷᱤᱨᱟᱢ ᱱᱤᱛ ᱟᱵᱚ ᱵᱚᱱ ᱩᱭᱦᱟᱹᱨᱮ ᱠᱟᱱᱟ᱾ ᱟᱨ ᱩᱱᱤ ᱡᱟᱦᱟᱸᱭ ᱢᱮᱱᱟ ᱥᱟᱢᱟᱝ ᱫᱟᱯᱨᱟᱢ ᱮ ᱠᱟᱹᱢᱤᱭᱟ, ᱠᱟᱨᱚᱱ ᱟᱵᱚ ᱡᱚᱠᱷᱚᱱ ᱚᱱᱱᱟᱭ ᱚᱛᱛᱟᱪᱟᱨ ᱥᱟᱥᱚᱱ ᱥᱳᱥᱚᱱ ᱪᱟᱞᱟᱜ ᱠᱟᱱᱟ ᱢᱟᱣᱵᱟᱫᱤ ᱡᱩᱜᱽ ᱨᱮ, ᱥᱚᱨᱠᱟᱨ ᱵᱟᱭ ᱜᱚᱲᱚᱜ ᱠᱟᱱᱟ, ᱱᱮᱛᱟ ᱢᱚᱱᱛᱨᱤ ᱵᱟᱠᱚ ᱜᱚᱲᱚᱜ ᱠᱟᱱᱟ, ᱪᱤᱞᱤ ᱦᱚᱸ ᱡᱚᱠᱷᱚᱱ ᱵᱟᱠᱚ ᱜᱚᱲᱚᱜ ᱠᱟᱱᱟ, ᱯᱩᱨᱟᱹ ᱛᱟᱞ ᱰᱟᱝᱨᱟ ᱥᱟᱞᱛᱚᱲᱟ ᱥᱟᱵᱞᱟ ᱠᱳᱲ ᱨᱮ ᱯᱩᱨᱟᱹ ᱟᱜᱼᱥᱟᱨ ᱠᱟᱹᱯᱤ ᱛᱮ ᱯᱨᱚᱠᱟᱥᱚ 3 ᱫᱤᱱ ᱨᱮᱱᱟᱜ ᱚᱱᱠᱟᱱᱟᱜ ᱠᱚᱢᱟᱱᱰᱳ ᱴᱨᱮᱱᱤᱝ ᱮ ᱵᱮᱱᱟᱣ ᱞᱮᱫᱟ, ᱡᱮᱰᱤᱯᱤ ᱠᱚᱢᱟᱱᱰᱳ ᱯᱷᱳᱨᱥ᱾ ᱯᱩᱨᱟᱹ ᱯᱨᱚᱠᱟᱥᱚ ᱨᱮ ᱡᱮ ᱡᱩᱫᱤ ᱟᱞᱮ ᱪᱤᱞᱤ ᱦᱚᱸ ᱵᱟᱠᱚ ᱜᱚᱲᱚ ᱟᱞᱮᱭᱟ, ᱵᱟᱫᱽᱫᱷᱚ ᱛᱮ ᱛᱮᱦᱮᱧ ᱟᱞᱮ ᱵᱟᱧᱪᱟᱜ ᱞᱟᱹᱜᱤᱫ ᱱᱩᱠᱩ ᱯᱷᱳᱨᱥ ᱵᱮᱱᱟᱣ ᱦᱩᱭᱩᱜ ᱠᱟᱱ ᱛᱟᱹᱞᱤᱧᱟ᱾ ᱛᱚ ᱚᱱᱠᱟ ᱠᱟᱛᱮ ᱴᱨᱮᱱᱤᱝ ᱞᱮᱱᱟᱭ᱾ ᱛᱚ ᱱᱚᱝᱠᱟᱱᱤᱡ ᱢᱤᱫᱴᱟᱝ ᱛᱟᱹᱨᱩᱵ ᱞᱮᱠᱟᱱᱤᱡ ᱛᱟᱦᱮᱸ ᱠᱟᱱᱟ᱾ ᱡᱚᱠᱷᱚᱱ ᱥᱩᱥᱟᱱᱛᱚ ᱜᱷᱳᱥ ᱯᱩᱨᱟᱹ ᱡᱚᱝᱜᱚᱞ ᱢᱚᱦᱚᱞ ᱨᱮ ᱦᱚᱲ ᱚᱸᱰᱮ ᱜᱚᱡ ᱠᱟᱛᱮ ᱛᱚᱯᱟᱭᱮᱫ ᱠᱚ ᱛᱟᱦᱮᱸᱫ ᱯᱨᱚᱠᱟᱥᱥᱚ, ᱩᱱ ᱡᱚᱠᱷᱚᱱ ᱥᱤᱯᱤᱮᱢ ᱟᱜ 34 ᱵᱚᱪᱷᱚᱨ ᱨᱮᱱᱟᱜ ᱨᱟᱡᱽ ᱨᱮ᱾ ᱛᱚ ᱚᱱᱟ ᱦᱚᱛᱮᱡ ᱛᱮ ᱥᱟᱞᱠᱷᱟᱱ ᱢᱩᱨᱢᱩ ᱧᱮᱞ ᱠᱮᱜᱼᱟ, ᱱᱩᱭ ᱚᱵᱷᱤᱨᱟᱢ ᱵᱮᱥᱨᱟ ᱫᱚ ᱥᱩᱫᱷᱩ ᱟᱨ ᱥᱟᱱᱛᱟᱲ ᱠᱚᱨᱮᱱ ᱱᱮᱛᱟ ᱫᱚ ᱵᱟᱝ ᱠᱟᱱᱟᱭ, ᱱᱩᱭ ᱨᱮᱸᱜᱮᱡ ᱱᱟᱪᱟᱨ ᱡᱚᱛᱚ ᱢᱟᱱᱣᱟ ᱠᱚᱨᱮᱱ ᱢᱤᱫᱴᱟᱝ ᱵᱤᱨ ᱠᱟᱱᱟᱭ, ᱛᱟᱹᱨᱩᱵ ᱠᱟᱱᱟᱭ᱾ ᱩᱱ ᱡᱚᱠᱷᱟᱡ ᱱᱩᱭ ᱩᱯᱟᱫᱷᱤ ᱮᱢᱟᱫᱮᱭᱟ ᱵᱮᱝᱜᱚᱞ ᱴᱟᱭᱜᱟᱨ ᱚᱵᱷᱤᱨᱟᱢ ᱵᱮᱥᱨᱟ᱾ ᱛᱚ ᱱᱚᱜᱼᱚ ᱱᱚᱝᱠᱟᱱᱟᱜ ᱠᱟᱹᱢᱤ ᱛᱟᱦᱮᱸ ᱠᱟᱱᱟ ᱚᱵᱷᱤᱨᱟᱢᱟᱜ᱾ ᱱᱩᱭᱟᱜ ᱜᱩᱱ ᱪᱮᱫ ᱤᱧ ᱢᱮᱱᱟ, ᱢᱮᱱ ᱠᱟᱛᱮ ᱵᱟᱝ ᱪᱟᱵᱟᱜᱼᱟ᱾ ᱛᱚ ᱚᱵᱷᱤᱨᱟᱢ ᱞᱮᱠᱟᱱ ᱦᱚᱲ ᱛᱮᱦᱮᱧ ᱮ ᱜᱚᱡ ᱮᱱᱟ, ᱚᱱᱟᱛᱮ ᱥᱟᱹᱨᱤᱜᱮ ᱟᱹᱰᱤᱜᱟᱱ ᱟᱹᱫᱤᱵᱟᱹᱥᱤ ᱛᱮᱦᱮᱧ ᱠᱚ ᱢᱮᱱ ᱮᱫᱟ, ᱚᱵᱷᱤᱨᱟᱢᱮ ᱛᱟᱦᱮᱱ ᱠᱷᱟᱱ ᱪᱮᱫ ᱪᱚᱭ ᱪᱤᱠᱟ ᱫᱟᱲᱮᱭᱟᱜ ᱠᱮᱭᱟ, ᱚᱵᱷᱤᱨᱟᱢᱮ ᱛᱟᱦᱮᱱ ᱠᱷᱟᱱ ᱟᱹᱰᱤᱜᱟᱱ ᱦᱚᱲ ᱵᱟᱧᱪᱟᱣ ᱠᱮᱠᱚᱣᱟᱭ, ᱟᱹᱰᱤ ᱢᱟᱨᱟᱝ ᱥᱚᱝᱜᱚᱴᱷᱚᱱ ᱱᱤᱛ ᱮ ᱵᱮᱨᱮᱫ ᱠᱮᱭᱟ, ᱟᱹᱰᱤ ᱢᱟᱨᱟᱝ ᱦᱚᱲᱮ ᱵᱮᱱᱟᱣ ᱠᱚᱜᱼᱟ, ᱟᱹᱫᱤᱵᱟᱹᱥᱤ ᱠᱚ ᱵᱟᱧᱪᱟᱣ ᱠᱚᱜᱼᱟ᱾ ᱢᱮᱱᱠᱷᱟᱱ ᱩᱱᱤ ᱵᱟᱹᱱᱩᱭ ᱛᱮ ᱡᱚᱛᱚ ᱦᱚᱲ ᱱᱤᱛᱚᱜ ᱧᱩᱛ ᱠᱚ ᱧᱮᱞ ᱮᱫᱟ᱾ ᱛᱚ ᱚᱱᱟᱛᱤᱧ ᱢᱮᱱᱟ, ᱚᱵᱷᱤᱨᱟᱢ ᱢᱟᱱᱮ ᱟᱹᱫᱤᱵᱟᱹᱥᱤᱭᱟᱜ ᱫᱟᱲᱮ, ᱚᱵᱷᱤᱨᱟᱢ ᱢᱟᱱᱮ ᱟᱹᱫᱤᱵᱟᱹᱥᱤᱭᱟᱜ ᱜᱚᱨᱚᱵᱽ, ᱚᱵᱷᱤᱨᱟᱢ ᱢᱟᱱᱮ ᱟᱹᱫᱤᱵᱟᱹᱥᱤ ᱯᱩᱨᱟᱹ ᱠᱩᱥᱤ ᱨᱟᱹᱥᱠᱟᱹ ᱥᱟᱶᱛᱮ ᱩᱱᱠᱩᱣᱟᱜ ᱟᱹᱰᱤ ᱢᱟᱨᱟᱝ ᱱᱚᱝᱠᱟᱱᱤᱡ ᱵᱚᱸᱜᱟ ᱞᱮᱠᱟᱱ ᱦᱚᱲ᱾ ᱛᱚ ᱚᱱᱟ ᱦᱚᱛᱮᱡ ᱛᱮ ᱛᱮᱦᱮᱧ ᱚᱵᱷᱤᱨᱟᱢ ᱵᱮᱥᱨᱟ ᱩᱭᱦᱟᱹᱨ ᱛᱮ ᱩᱱᱤ ᱨᱮᱱ ᱡᱟᱦᱟᱸ ᱛᱤᱱᱟᱹᱜ ᱪᱮᱞᱟ ᱠᱚ, ᱩᱱᱤ ᱨᱮᱱ ᱚᱵᱷᱤᱨᱟᱢ ᱵᱮᱥᱨᱟ ᱯᱨᱮᱢᱤ ᱦᱚᱲ ᱠᱚ, ᱱᱩᱠᱩ ᱛᱮᱦᱮᱧ ᱥᱮᱴᱮᱨ ᱞᱮᱱᱟ ᱠᱚ, ᱩᱭᱦᱟᱹᱨ ᱠᱮᱫᱮᱭᱟ ᱠᱚ᱾ ᱟᱨ ᱩᱱᱤ ᱵᱟᱠᱷᱨᱟ ᱛᱮ ᱱᱤᱛ ᱱᱚᱝᱠᱟᱱᱟᱜ ᱩᱱᱤᱭᱟᱜ ᱟᱥ ᱩᱭᱦᱟᱹᱨ ᱵᱤᱪᱟᱹᱨ ᱟᱨ ᱠᱟᱹᱢᱤ ᱦᱚᱨᱟ ᱯᱩᱨᱟᱹᱣ ᱞᱟᱹᱜᱤᱫ ᱱᱤᱛ ᱦᱚᱸ ᱩᱱᱠᱩ ᱢᱤᱫ ᱡᱩᱢᱤᱫ ᱨᱮ ᱢᱮᱱᱟᱜ ᱠᱚᱣᱟ, ᱥᱮ ᱩᱭᱦᱟᱹᱨ ᱛᱟᱠᱚ ᱵᱤᱪᱟᱹᱨ ᱛᱟᱠᱚ ᱠᱮᱴᱮᱡ ᱜᱮ ᱢᱮᱱᱟᱜ ᱛᱟᱠᱚᱣᱟ᱾ ᱛᱚ ᱱᱤᱭᱟᱹ ᱩᱭᱦᱟᱹᱨ ᱛᱮᱜᱮ ᱥᱟᱱᱟᱢ ᱠᱚᱞᱮ ᱥᱚᱦᱚᱨ ᱥᱮᱴᱮᱨ ᱟᱠᱟᱱᱟ᱾ ᱟᱨ ᱚᱵᱷᱤᱨᱟᱢ ᱵᱮᱥᱨᱟ ᱟᱛᱨᱟ ᱠᱟᱹᱢᱤ ᱦᱚᱨᱟ ᱡᱤᱣᱮᱫ ᱛᱟᱦᱮᱱ ᱵᱷᱳᱨ ᱟᱞᱮ ᱠᱟᱹᱢᱤ ᱠᱟᱛᱮ ᱯᱩᱨᱟᱹᱣ ᱨᱮᱱᱟᱜ ᱞᱮ ᱠᱩᱨᱩᱢᱩᱴᱩᱭᱟ᱾ ᱱᱤᱭᱟᱹ ᱟᱥ ᱩᱭᱦᱟᱹᱨ ᱫᱚᱦᱚ ᱠᱟᱛᱮ ᱜᱮ ᱛᱮᱦᱮᱧᱟᱜ ᱱᱚᱣᱟ ᱥᱚᱨᱚᱱ ᱥᱚᱵᱷᱟ ᱥᱮ ᱩᱭᱦᱟᱹᱨ ᱢᱟᱦᱟ ᱢᱟᱱᱟᱣ ᱦᱩᱭᱱᱟ᱾ ᱟᱨ ᱱᱚᱣᱟ ᱨᱮ ᱥᱟᱱᱟᱢ ᱠᱚᱜᱮ ᱱᱚᱣᱟ ᱟᱥᱥᱟᱥ ᱜᱮ ᱮᱢ ᱦᱩᱭᱱᱟ, ᱚᱵᱷᱤᱨᱟᱢ ᱵᱟᱹᱱᱩᱭ ᱛᱮᱫᱚ ᱪᱤᱠᱟᱹᱣ ᱠᱟᱱᱟ, ᱩᱱᱤᱭᱟᱜ ᱡᱟᱦᱟᱸ ᱢᱚᱱᱛᱨᱚ, ᱩᱱᱤᱭᱟᱜ ᱡᱟᱦᱟᱸ ᱩᱭᱦᱟᱹᱨ ᱵᱤᱪᱟᱹᱨ, ᱩᱱᱤᱭᱟᱜ ᱡᱟᱦᱟᱸ ᱜᱮᱭᱟᱱ ᱵᱩᱫᱽᱫᱷᱤ ᱮᱢ ᱦᱚᱴᱚ ᱠᱟᱜᱼᱟ, ᱱᱚᱣᱟ ᱫᱚ ᱱᱤᱛ ᱦᱚᱸ ᱟᱵᱚ ᱴᱷᱮᱱ ᱢᱮᱱᱟᱜ ᱜᱮᱭᱟ, ᱛᱟᱦᱮᱱᱟ ᱟᱨ ᱟᱵᱚ ᱵᱚᱱ ᱠᱟᱹᱢᱤ ᱜᱮᱭᱟ᱾ ᱱᱤᱭᱟᱹ ᱥᱚᱯᱚᱛ ᱥᱮ ᱱᱚᱣᱟ ᱢᱚᱱᱛᱨᱚ ᱜᱮ ᱮᱢ ᱦᱩᱭᱱᱟ᱾ ᱟᱨ ᱱᱚᱣᱟ ᱠᱚ ᱢᱮᱱ ᱵᱟᱲᱟ ᱠᱟᱛᱮᱫ ᱜᱮ ᱛᱤᱦᱤᱧ ᱟᱞᱮᱭᱟᱜ ᱱᱚᱣᱟ ᱠᱟᱹᱢᱤ ᱦᱚᱨᱟ ᱫᱚᱞᱮ ᱢᱩᱪᱟᱹᱫ ᱠᱮᱫᱟ᱾ ᱛᱚ ᱱᱤᱱᱟᱹᱜ ᱴᱩᱠᱩ ᱜᱮ ᱟᱞᱮ ᱯᱟᱦᱴᱟ ᱥᱮᱱ ᱠᱷᱚᱱ ᱫᱚ᱾ ᱢᱟ ᱡᱚᱦᱟᱨ᱾ ᱦᱚᱸ, ᱛᱚ ᱱᱚᱣᱟ ᱛᱟᱭᱚᱢ ᱱᱚᱰᱮ ᱢᱮᱰᱟᱢ ᱢᱮᱱᱟᱭ ᱠᱟᱫᱮᱭᱟ, ᱡᱟᱦᱟᱸ ᱫᱚ ᱚᱵᱷᱤᱨᱟᱢ ᱵᱮᱥᱨᱟ, ᱵᱮᱝᱜᱚᱞ ᱴᱟᱭᱜᱟᱨ ᱚᱵᱷᱤᱨᱟᱢ ᱵᱮᱥᱨᱟ ᱜᱚᱢᱠᱮ ᱚᱲᱟᱜ ᱜᱚᱢᱠᱮ᱾ ᱢᱮᱰᱟᱢ ᱴᱷᱮᱱ ᱢᱤᱫᱴᱮᱱ ᱜᱮ ᱠᱩᱠᱞᱤ ᱵᱚ ᱫᱚᱦᱚᱭᱟ᱾ ᱢᱮᱰᱟᱢ, ᱛᱮᱦᱮᱧ ᱟᱵᱮᱱ ᱱᱚᱣᱟ ᱫᱩᱠ ᱞᱮᱠᱟᱱᱟᱜ ᱫᱤᱱ ᱨᱮ ᱱᱚᱰᱮ ᱠᱷᱚᱱ ᱟᱵᱚ ᱥᱟᱱᱛᱟᱲ ᱥᱚᱢᱟᱡᱽ ᱥᱮ ᱥᱚᱢᱟᱡᱽ ᱨᱮᱱ ᱦᱚᱲ ᱠᱚ ᱟᱵᱮᱱ ᱯᱟᱦᱴᱟ ᱠᱷᱚᱱ ᱪᱮᱫ ᱞᱮᱠᱟᱱᱟᱜ ᱢᱮᱥᱮᱡᱽ ᱵᱮᱱ ᱮᱢᱟ ᱠᱚᱣᱟ? ᱢᱟ ᱫᱤᱥᱚᱢ ᱦᱚᱲ ᱠᱚ ᱥᱟᱱᱟᱢ ᱠᱚ ᱡᱚᱦᱟᱨ᱾ ᱛᱚ ᱟᱹᱞᱤᱧ ᱫᱚ ᱱᱚᱣᱟ ᱫᱤᱥᱚᱢ ᱦᱚᱲ ᱠᱚ ᱱᱚᱣᱟ ᱜᱮ ᱥᱟᱸᱫᱮᱥ ᱮᱢ ᱥᱟᱱᱟᱭᱮᱫ ᱞᱤᱧᱟᱹ, ᱡᱮᱢᱚᱱ ᱚᱵᱷᱤᱨᱟᱢ ᱡᱟᱦᱟᱸ ᱞᱮᱠᱟᱭ ᱠᱟᱹᱢᱤ ᱞᱮᱫᱟ ᱟᱨ ᱩᱱᱤᱭᱟᱜ ᱡᱟᱦᱟᱸ ᱠᱟᱹᱢᱤ ᱦᱚᱨᱟ, ᱟᱵᱚ ᱦᱚᱸ ᱥᱟᱱᱟᱢ ᱫᱤᱥᱚᱢ ᱦᱚᱲ ᱢᱤᱫ ᱠᱟᱛᱮᱫ ᱩᱱᱤᱭᱟᱜ ᱚᱱᱟ ᱠᱟᱹᱢᱤ ᱦᱚᱨᱟ ᱨᱮᱵᱚᱱ ᱜᱚᱲᱚᱜᱼᱟ ᱟᱨ ᱩᱱᱤ ᱞᱮᱠᱟᱜᱮ ᱮᱠᱫᱚᱢ ᱢᱟᱱᱮ ᱛᱟᱹᱨᱩᱵ ᱞᱮᱠᱟ ᱵᱚᱱ ᱵᱮᱱᱟᱜᱼᱟ ᱟᱨ ᱩᱱᱤᱭᱟᱜ ᱚᱱᱟ ᱠᱟᱹᱢᱤ ᱦᱚᱨᱟ ᱵᱚᱱ, ᱡᱟᱦᱟᱸ ᱛᱤᱱᱟᱹᱜ ᱟᱛᱨᱟ ᱠᱟᱹᱢᱤ ᱢᱮᱱᱟᱜ ᱛᱟᱭᱟ, ᱚᱱᱟ ᱯᱩᱨᱟᱹᱣ ᱞᱟᱹᱜᱤᱫ ᱵᱚᱱ ᱠᱳᱥᱤᱥᱟ᱾ ᱫᱚᱥᱨᱟ ᱠᱩᱠᱞᱤ ᱵᱚᱱ ᱫᱚᱦᱚᱭᱟ ᱜᱚᱢᱠᱮ ᱴᱷᱮᱱ᱾ ᱜᱚᱢᱠᱮ, ᱱᱤᱛᱚᱜ ᱟᱵᱚ ᱵᱚᱱ ᱧᱮᱞᱮᱜᱼᱟ ᱡᱮ ᱱᱚᱣᱟ ᱡᱷᱟᱲᱠᱷᱚᱸᱰ ᱫᱤᱥᱚᱢ ᱨᱮ ᱟᱭᱢᱟ ᱞᱮᱠᱟᱱ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱱᱚᱣᱟ ᱥᱟᱱᱛᱟᱞᱤ ᱵᱷᱟᱥᱟ ᱨᱮᱭᱟᱜ ᱥᱮ ᱥᱟᱱᱛᱟᱞᱤ ᱞᱮᱝᱜᱩᱭᱮᱡᱽ ᱨᱮᱱᱟᱜ ᱚᱞᱪᱤᱠᱤ ᱥᱠᱨᱤᱯᱴ ᱱᱚᱣᱟ ᱟᱹᱰᱤ ᱥᱟᱸᱜᱮ ᱦᱚᱲ ᱠᱚ ᱵᱤᱨᱳᱫᱮᱜᱼᱟ᱾ ᱱᱩᱠᱩ ᱵᱟᱠᱷᱨᱟ ᱛᱮ ᱟᱵᱮᱱ ᱪᱮᱫ ᱵᱮᱱ ᱞᱟᱹᱭᱟ, ᱪᱮᱫ ᱢᱮᱥᱮᱡᱽ ᱵᱮᱱ ᱮᱢᱟ? ᱛᱤᱦᱤᱧ ᱦᱩᱭᱩᱜ ᱠᱟᱱᱟ ᱡᱷᱟᱲᱠᱷᱚᱸᱰ ᱨᱟᱡᱽ, ᱢᱟᱱᱮ ᱟᱹᱫᱤᱵᱟᱹᱥᱤ ᱠᱚᱣᱟᱜ ᱨᱟᱡᱽ᱾ ᱛᱤᱦᱤᱧ ᱟᱵᱚ ᱵᱚᱱ ᱧᱮᱞ ᱮᱫᱟ, ᱵᱤᱨᱳᱫᱷ ᱫᱚ ᱟᱹᱰᱤ ᱦᱚᱲ ᱠᱚ ᱵᱤᱨᱳᱫᱷ ᱫᱟᱲᱮᱭᱟᱜᱼᱟ, ᱢᱮᱱᱠᱷᱟᱱ ᱟᱵᱚ ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱟᱵᱚ ᱥᱯᱮᱥᱟᱞ ᱢᱤᱫᱴᱟᱝ ᱟᱭᱰᱮᱱᱴᱤᱴᱤ, ᱟᱵᱚ ᱡᱟᱹᱛᱤ, ᱟᱵᱚᱣᱟᱜ ᱡᱟᱹᱛᱤ, ᱟᱵᱚᱣᱟᱜ ᱜᱚᱨᱚᱵᱽ, ᱟᱵᱚᱣᱟᱜ ᱵᱷᱟᱥᱟ, ᱟᱵᱚᱣᱟᱜ ᱜᱚᱨᱚᱵᱽ, ᱟᱵᱚᱣᱟᱜ ᱞᱤᱯᱤ, ᱟᱵᱚᱣᱟᱜ ᱜᱚᱨᱚᱵᱽ᱾ ᱵᱟᱝᱜᱟᱞᱤ ᱠᱚᱣᱟᱜ ᱵᱷᱟᱥᱟ ᱢᱮᱱᱟᱜᱼᱟ, ᱵᱟᱝᱞᱟ ᱞᱤᱯᱤ ᱢᱮᱱᱟᱜᱼᱟ, ᱡᱟᱦᱟᱸ ᱫᱚ ᱯᱚᱱᱰᱤᱛ ᱤᱥᱥᱚᱨ ᱪᱚᱱᱫᱨᱚ ᱵᱤᱫᱽᱫᱟᱥᱟᱜᱚᱨ ᱛᱟᱠᱚ ᱱᱩᱠᱩ ᱵᱚᱨᱱᱚ ᱯᱚᱨᱤᱪᱚᱭ ᱠᱟᱛᱮ ᱱᱚᱝᱠᱟᱱᱟᱜ ᱚᱱᱟ ᱵᱷᱟᱥᱟ ᱥᱩᱫᱷᱟᱹᱨ ᱠᱟᱛᱮ ᱠᱚ ᱞᱟᱦᱟ ᱠᱮᱫᱟ᱾ ᱛᱚ ᱛᱤᱦᱤᱧ ᱟᱵᱚ ᱦᱚᱸ ᱡᱚᱠᱷᱚᱱ ᱞᱤᱯᱤ ᱵᱟᱝ ᱛᱟᱦᱮᱸ ᱠᱟᱱ ᱛᱟᱵᱚᱱᱟ, ᱟᱵᱚᱨᱮᱱ ᱠᱚ ᱯᱚᱱᱰᱤᱛ ᱨᱚᱜᱷᱩᱱᱟᱛᱷ ᱢᱩᱨᱢᱩ ᱜᱮ ᱩᱲᱤᱭᱟᱹ ᱞᱤᱯᱤ ᱛᱮᱭ ᱯᱟᱲᱦᱟᱣ ᱟᱠᱟᱱᱟ᱾ ᱚᱱᱠᱟᱜᱮ ᱟᱵᱚᱨᱮᱱ ᱟᱨᱦᱚᱸ ᱥᱟᱹᱫᱷᱩ ᱨᱟᱢᱪᱟᱸᱫᱽ ᱵᱟᱝᱞᱟ ᱞᱤᱯᱤ ᱛᱮᱭ ᱯᱟᱲᱦᱟᱣ ᱞᱮᱱᱟ᱾ ᱚᱱᱟ ᱠᱷᱟᱹᱛᱤᱨ ᱛᱮᱜᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱞ ᱪᱤᱠᱤᱭ ᱵᱮᱱᱟᱣ ᱠᱮᱫᱟ, ᱟᱨ ᱥᱟᱹᱫᱷᱩ ᱨᱟᱢ ᱦᱚᱸ ᱢᱚᱡᱽ ᱫᱟᱸᱫᱮᱨ ᱟ ᱜᱮ ᱵᱮᱱᱟᱣ ᱞᱮᱫᱟ᱾ ᱛᱚ ᱛᱤᱦᱤᱧ ᱯᱚᱱᱰᱤᱛ ᱨᱚᱜᱷᱩᱱᱟᱛᱷ ᱢᱩᱨᱢᱩ ᱱᱚᱝᱠᱟᱱᱟᱜ ᱚᱞ ᱪᱤᱠᱤ ᱞᱤᱯᱤ ᱛᱮ ᱟᱭᱟᱜ ᱯᱩᱨᱟᱹ ᱡᱟᱦᱟᱸ ᱩᱭᱦᱟᱹᱨ ᱛᱟᱭ, ᱵᱤᱪᱟᱹᱨ ᱛᱟᱭ, ᱟᱹᱫᱤᱵᱟᱹᱥᱤ ᱠᱚᱣᱟᱜ ᱡᱟᱦᱟᱸ ᱫᱟᱲᱮ ᱛᱟᱭ, ᱚᱞ ᱪᱤᱠᱤ ᱞᱤᱯᱤ ᱛᱟᱞᱟᱛᱮᱭ ᱚᱞ ᱯᱟᱥᱱᱟᱣ ᱠᱮᱜᱼᱟ᱾ ᱟᱨ ᱚᱱᱟ ᱞᱟᱹᱜᱤᱫ ᱢᱤᱫᱴᱟᱝ ᱥᱚᱝᱜᱚᱴᱷᱚᱱᱮ ᱵᱮᱱᱟᱣ ᱠᱮᱫᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱜᱚᱴᱟᱭ ᱯᱟᱥᱱᱟᱣ ᱠᱮᱜᱼᱟ, ᱢᱤᱫ ᱯᱟᱹᱨᱥᱤ ᱢᱤᱫ ᱪᱤᱠᱤ, ᱦᱚᱨᱮ ᱩᱫᱩᱜ ᱚᱞ ᱪᱤᱠᱤ᱾ ᱟᱹᱫᱤᱵᱟᱹᱥᱤ ᱪᱮᱫ ᱛᱮᱵᱚᱱ ᱵᱟᱧᱪᱟᱜᱼᱟ? ᱟᱵᱚᱣᱟᱜ ᱵᱷᱟᱥᱟ ᱛᱮᱵᱚᱱ ᱵᱟᱧᱪᱟᱜᱼᱟ᱾ ᱪᱮᱫ ᱛᱮᱵᱚᱱ ᱚᱞᱟ? ᱚᱞ ᱪᱤᱠᱤ ᱛᱮᱵᱚᱱ ᱚᱞᱟ᱾ ᱪᱮᱫᱟᱜ? ᱛᱮᱦᱮᱧ ᱡᱩᱫᱤ ᱵᱟᱝᱞᱟ ᱛᱮᱵᱚᱱ ᱚᱞᱟ ᱫᱟᱹᱭ, ᱫᱟᱹᱭ, ᱵᱟᱝᱞᱟ ᱨᱮᱱᱟᱜ ᱫᱚ ᱚᱱᱠᱟᱱᱟᱜ ᱡᱟᱦᱟᱸ ᱵᱚᱨᱱᱚ ᱵᱟᱹᱱᱩᱜᱼᱟ, ᱫᱟᱹᱭᱮᱢ ᱚᱞᱟ᱾ ᱮᱠ ᱦᱩᱭᱩᱜᱼᱟ ᱫᱳᱭ, ᱟᱨ ᱵᱟᱠᱷᱟᱱ ᱫᱟᱭ᱾ ᱚᱱᱠᱟᱜᱮ ᱞᱟᱹᱭ, ᱵᱟᱢ ᱚᱞ ᱫᱟᱲᱮᱭᱟᱜᱼᱟ, ᱞᱳᱭ ᱦᱩᱭᱩᱜᱼᱟ, ᱟᱨ ᱵᱟᱠᱷᱟᱱ ᱞᱟᱭ᱾ ᱚᱱᱠᱟᱜᱮ ᱤᱝᱞᱤᱥ ᱛᱮ ᱟᱨᱚ ᱨᱳᱢᱟᱱ ᱦᱚᱨᱚᱯ ᱠᱚ ᱢᱮᱱᱫᱟ, ᱨᱳᱢᱟᱱ᱾ ᱤᱧᱤᱧ ᱞᱟᱹᱭᱟ ᱤᱧ, ᱤᱧ᱾ ᱤᱝᱞᱤᱥ ᱛᱮ ᱪᱮᱫ ᱠᱚ ᱚᱞ ᱮᱫᱟ? IRN᱾ ᱟᱫᱚ ᱪᱮᱫ ᱦᱩᱭᱩᱜ ᱠᱟᱱᱟ? ᱤᱱ, ᱤᱱ᱾ ᱛᱟᱦᱞᱮ ᱱᱚᱜᱼᱚᱭ ᱡᱮ ᱱᱚᱜᱼᱚ ᱱᱚᱝᱠᱟᱱᱟᱜ ᱥᱚᱢᱚᱥᱥᱟ ᱢᱮᱱᱟᱜᱼᱟ, ᱤᱝᱨᱮᱡᱤ ᱛᱮ ᱟᱵᱚᱣᱟᱜ ᱡᱚᱛᱚᱣᱟᱜ ᱵᱟᱭ ᱦᱩᱭᱩᱜᱼᱟ, ᱠᱟᱨᱚᱱ ᱚᱱᱟ ᱫᱚ ᱨᱳᱢᱟᱱ ᱠᱟᱱᱟ, ᱚᱱᱟ ᱫᱚ ᱟᱵᱚ ᱞᱟᱹᱜᱤᱫ ᱫᱚ ᱵᱟᱝ ᱠᱟᱱᱟ᱾ ᱚᱱᱟ ᱞᱟᱹᱜᱤᱫ ᱛᱮ ᱱᱤᱛ ᱡᱷᱟᱲᱠᱷᱚᱸᱰ ᱨᱮ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱪᱮᱫᱟᱜ ᱠᱚ ᱢᱮᱱᱫᱟ? ᱠᱟᱨᱚᱱ ᱩᱱᱠᱩ ᱫᱚ ᱦᱤᱱᱫᱤ ᱛᱮᱠᱚ ᱯᱟᱲᱦᱟᱣ ᱠᱟᱱᱟ, ᱫᱮᱵᱽᱱᱟᱜᱚᱨᱤ ᱛᱮ᱾ ᱚᱞ ᱪᱤᱠᱤ ᱪᱟᱹᱞᱩ ᱞᱮᱱᱠᱷᱟᱱ ᱩᱱᱠᱩ ᱫᱚ ᱵᱟᱠᱚ ᱫᱟᱲᱮᱭᱟᱜᱼᱟ᱾ ᱚᱱᱟᱛᱮ ᱟᱠᱚᱣᱟᱜ, ᱢᱟᱱᱮ, ᱟᱠᱚᱣᱟᱜ ᱱᱮᱜᱽᱞᱤᱡᱮᱱᱥᱤ, ᱟᱠᱚᱣᱟᱜ ᱚᱠᱠᱷᱚᱢᱚᱛᱟ, ᱟᱠᱚᱣᱟᱜ ᱵᱟᱝ ᱵᱟᱰᱟᱭ ᱠᱷᱟᱹᱛᱤᱨ ᱛᱮ ᱱᱤᱛ ᱚᱱᱟ ᱠᱚ ᱵᱤᱨᱳᱫᱷ ᱮᱫᱟ᱾ ᱟᱠᱚ ᱡᱩᱫᱤ ᱠᱚ ᱵᱟᱲᱟᱭ ᱠᱮᱭᱟ, ᱛᱟᱦᱚᱞᱮ ᱠᱷᱟᱱ ᱫᱚ ᱟᱵᱚᱣᱟᱜ ᱫᱟᱜ ᱦᱤᱱᱫᱤ ᱛᱮ ᱚᱱᱠᱟ ᱵᱟᱢ ᱚᱞ ᱫᱟᱲᱮᱭᱟᱜᱼᱟ᱾ ᱛᱚ ᱱᱚᱜᱼᱚᱭ ᱡᱮ ᱢᱤᱫᱴᱟᱝ ᱟᱠᱚ ᱠᱚ ᱩᱭᱦᱟᱹᱨ ᱮᱫᱟ, ᱠᱤᱪᱷᱩ ᱜᱟᱱ ᱠᱚᱢᱟᱱᱰ ᱟᱠᱟᱫᱟ ᱠᱚ ᱡᱮ ᱟᱵᱚᱣᱟᱜ ᱚᱱᱠᱟᱱᱟᱜ ᱩᱪᱪᱟᱨᱚᱱ ᱵᱟᱝ ᱴᱷᱤᱠᱟ᱾ ᱩᱪᱪᱟᱨᱚᱱ ᱫᱚ ᱟᱵᱚᱣᱟᱜ ᱡᱚᱛᱚ ᱴᱷᱤᱠ ᱢᱮᱱᱟᱜᱼᱟ, ᱢᱮᱱᱠᱷᱟᱱ ᱟᱠᱚ ᱵᱟᱠᱚ ᱵᱟᱲᱟᱭᱟ᱾ ᱟᱨ ᱵᱟᱝ ᱵᱟᱲᱟᱭ ᱛᱮ ᱱᱤᱛ ᱧᱮᱞ ᱫᱟᱠᱚ, ᱛᱟᱦᱚᱞᱮ ᱱᱚᱣᱟ ᱠᱚ ᱠᱚᱢᱯᱤᱴᱤᱥᱚᱱ ᱨᱮ ᱵᱟᱵᱚ ᱞᱟᱦᱟ ᱫᱟᱲᱮᱭᱟᱜᱼᱟ, ᱱᱩᱠᱩ ᱦᱚᱲ ᱠᱚ ᱞᱟᱦᱟᱜᱼᱟ᱾ PhD ᱠᱟᱫᱟᱭ ᱪᱮᱫ ᱛᱮ? ᱨᱳᱢᱟᱱ ᱦᱚᱨᱚᱯ ᱛᱮ᱾ PhD ᱠᱟᱫᱟᱭ ᱪᱮᱫ ᱛᱮ? ᱫᱮᱵᱽᱱᱟᱜᱚᱨᱤ ᱛᱮ᱾ PhD ᱠᱟᱫᱟᱭ ᱪᱮᱫ ᱛᱮ? ᱵᱟᱝᱞᱟ ᱦᱚᱨᱚᱯ ᱛᱮ᱾ ᱟᱫᱚ ᱩᱱᱠᱩ ᱦᱚᱲ ᱥᱮ ᱩᱲᱤᱭᱟᱹ ᱛᱮ, ᱱᱩᱠᱩ ᱠᱚ ᱢᱮᱱᱫᱟ, ᱛᱟᱦᱚᱞᱮ ᱚᱞᱪᱤᱠᱤ ᱦᱮᱡ ᱞᱮᱱᱠᱷᱟᱱ ᱟᱵᱚ ᱵᱚᱱ ᱢᱩᱥᱠᱤᱞᱚᱜᱼᱟ᱾ ᱟᱫᱚ ᱚᱱᱟ ᱵᱚᱛᱚᱨ ᱛᱮᱜᱮ ᱱᱩᱠᱩ ᱠᱚ ᱢᱮᱱᱫᱟ, ᱚᱞᱪᱤᱠᱤ ᱫᱚ ᱟᱞᱚ ᱪᱟᱹᱞᱩ ᱦᱚᱪᱚ᱾ ᱵᱤᱨᱳᱫᱷ ᱨᱮᱱᱟᱜ ᱩᱫᱽᱫᱮᱥᱥᱚ ᱫᱚ ᱚᱱᱟᱜᱮ᱾ ᱟᱨ ᱵᱟᱠᱷᱟᱱ ᱚᱞᱪᱤᱠᱤ ᱡᱮ ᱵᱟᱹᱲᱤᱡᱼᱟ, ᱵᱟᱭ ᱵᱟᱹᱲᱤᱡᱼᱟ᱾ ᱠᱟᱨᱚᱱ ᱯᱚᱱᱰᱤᱛ ᱨᱚᱜᱷᱩᱱᱟᱛᱷ ᱢᱩᱨᱢᱩ ᱫᱚ ᱢᱮᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢ, ᱫᱷᱚᱨᱚᱢ ᱢᱮᱱᱟᱜ ᱛᱟᱢ ᱠᱷᱟᱱ ᱟᱢ ᱜᱮ ᱢᱮᱱᱟᱢ᱾ ᱚᱠᱚᱭ ᱵᱤᱨᱳᱫᱷ ᱮᱫᱟ? ᱡᱟᱦᱟᱸᱭ ᱦᱤᱱᱫᱩ ᱫᱷᱚᱨᱚᱢ ᱨᱮ ᱠᱚ ᱵᱚᱞᱚᱜ ᱠᱟᱱᱟ, ᱩᱱᱠᱩ ᱠᱚ ᱵᱤᱨᱳᱫᱷ ᱮᱫᱟ᱾ ᱚᱠᱚᱭ ᱠᱷᱨᱤᱥᱴᱟᱱ ᱫᱷᱚᱨᱚᱢ ᱨᱮᱠᱚ ᱵᱚᱞᱚ ᱠᱟᱱᱟ, ᱩᱱᱠᱩ ᱠᱚ ᱵᱤᱨᱳᱫᱷ ᱮᱫᱟ᱾ ᱩᱱᱠᱩ ᱦᱚᱲ ᱜᱮ ᱠᱷᱨᱤᱥᱴᱟᱱ ᱠᱟᱱ ᱠᱷᱟᱡ ᱜᱮ ᱨᱳᱢᱟᱱ ᱠᱚ ᱠᱷᱚᱡᱚᱜ ᱠᱟᱱᱟ, ᱠᱷᱨᱤᱥᱴᱟᱱ ᱟᱠᱟᱱ ᱠᱷᱟᱡ ᱜᱮ ᱫᱮᱵᱽᱱᱟᱜᱚᱨᱤ ᱠᱚ ᱠᱷᱚᱡᱚᱜ ᱠᱟᱱᱟ᱾ ᱟᱨ ᱵᱟᱠᱷᱟᱱ ᱚᱨᱤᱡᱤᱱᱟᱞ ᱥᱟᱱᱛᱟᱲ ᱡᱟᱦᱟᱸᱭ ᱠᱟᱱᱟᱭ, ᱱᱩᱭ ᱫᱚ ᱛᱤᱥ ᱦᱚᱸ ᱵᱟᱭ ᱠᱷᱚᱡᱚᱜᱼᱟ᱾ ᱠᱟᱨᱚᱱ ᱯᱩᱨᱟᱹ ᱵᱷᱟᱨᱚᱛ ᱨᱮᱱᱟᱜ ᱥᱚᱝᱵᱤᱫᱷᱟᱱ ᱛᱤᱦᱤᱧ ᱟᱵᱚ ᱥᱟᱱᱛᱟᱲᱤ ᱚᱞ ᱪᱤᱠᱤ ᱛᱮᱠᱚ ᱵᱮᱱᱟᱣ ᱠᱮᱫᱟ᱾ ᱵᱮᱱᱟᱣ ᱠᱮᱫ ᱱᱚᱨᱮᱱᱫᱨᱚ ᱢᱳᱫᱤ ᱦᱚᱸ ᱩᱱᱤ ᱢᱟᱱ ᱠᱤ ᱵᱟᱛ ᱨᱮ ᱥᱮ ᱯᱩᱨᱟᱹ ᱨᱟᱥᱴᱨᱚ ᱨᱮᱠᱚ ᱥᱟᱨᱦᱟᱣ ᱠᱮᱫᱮᱭᱟ᱾ ᱩᱱᱤ ᱵᱤᱫᱮᱥ ᱦᱚᱸᱭ ᱪᱟᱞᱟᱣᱱᱟ ᱟᱵᱚᱣᱟᱜ ᱥᱟᱱᱛᱟᱲᱤ ᱵᱷᱟᱥᱟ ᱟᱨ ᱚᱱᱟ ᱚᱞ ᱪᱤᱠᱤ ᱠᱷᱟᱹᱛᱤᱨ ᱛᱮ᱾ ᱛᱤᱦᱤᱧ ᱯᱩᱨᱟᱹ ᱵᱷᱟᱨᱚᱛ ᱨᱮ ᱧᱮᱞᱚᱜ ᱠᱟᱱᱟ ᱚᱞ ᱪᱤᱠᱤ ᱨᱮᱱᱟᱜ ᱯᱩᱨᱟᱹ ᱥᱟᱱᱛᱟᱲᱤ ᱦᱚᱨᱚᱯ ᱛᱮ ᱱᱤᱛᱚᱜ ᱱᱮᱴ ᱨᱮ, ᱤᱱᱴᱟᱨᱱᱮᱴ ᱨᱮ, ᱠᱚᱢᱯᱤᱭᱩᱴᱟᱨ ᱨᱮ ᱞᱤᱯᱤ ᱵᱮᱱᱟᱣ ᱮᱱᱟ᱾ ᱯᱩᱨᱟᱹ ᱡᱮᱛᱮ ᱮᱴᱟᱜ ᱵᱟᱝᱞᱟ ᱵᱷᱟᱥᱟ, ᱵᱟᱝᱞᱟ ᱞᱤᱯᱤ, ᱤᱝᱞᱤᱥ ᱥᱮ ᱨᱳᱢᱟᱱ ᱞᱤᱯᱤ, ᱫᱮᱵᱽᱱᱟᱜᱚᱨᱤ ᱞᱤᱯᱤ, ᱱᱚᱣᱟ ᱞᱮᱠᱟ ᱮᱠᱫᱚᱢ ᱯᱩᱨᱟᱹ ᱢᱚᱨᱡᱟᱫᱟᱭ ᱧᱟᱢ ᱟᱠᱟᱫᱟ᱾ ᱛᱟᱦᱚᱞᱮ ᱡᱷᱟᱲᱠᱷᱚᱸᱰ ᱫᱚ ᱪᱮᱫ ᱟᱵᱟᱨ ᱫᱤᱥᱚᱢ ᱠᱷᱚᱱ ᱦᱚᱸ ᱞᱟᱹᱴᱩᱭᱮᱱᱟ? ᱥᱮ ᱩᱱᱠᱩ ᱫᱚ ᱫᱤᱥᱚᱢ ᱠᱷᱚᱱ ᱠᱚ ᱞᱟᱹᱴᱩᱭᱮᱱᱟ? ᱠᱟᱨᱚᱱ ᱫᱤᱥᱚᱢ ᱟᱵᱚ ᱢᱚᱨᱡᱟᱫᱟᱭ ᱮᱢᱟ ᱵᱚᱱ ᱠᱟᱱᱟ᱾ ᱟᱨ ᱟᱵᱚᱨᱮᱱ ᱠᱤᱪᱷᱤ ᱜᱟᱱ ᱦᱚᱲ ᱡᱟᱦᱟᱸᱭ ᱵᱟᱝ ᱵᱟᱲᱟᱭ ᱛᱮ ᱟᱵᱚᱣᱟᱜ ᱱᱚᱣᱟ ᱠᱚ ᱵᱚᱫᱱᱟᱢ ᱮᱫᱟ᱾ ᱟᱹᱰᱤ ᱜᱟᱱ ᱦᱚᱲ ᱜᱮ ᱠᱚ ᱢᱮᱱᱫᱟ, "ᱡᱷᱟᱲᱠᱷᱚᱸᱰ, ᱡᱷᱟᱲᱠᱷᱚᱸᱰ ᱫᱚ ᱭᱟᱢ ᱪᱤᱠᱟᱹᱭᱟ? ᱚᱠᱚᱭ ᱠᱚ ᱞᱟᱜᱟᱭᱮᱫ ᱢᱮᱭᱟ?" ᱦᱮᱸ? ᱡᱮᱢᱚᱱ ᱥᱤᱵᱩ ᱥᱚᱨᱮᱱ ᱢᱮᱱᱟᱭᱟ, ᱟᱨᱮ ᱢᱮᱱᱫᱟᱭ, ᱨᱟᱡᱽᱵᱷᱟᱥᱟ, ᱨᱟᱡᱽᱵᱷᱟᱥᱟ, ᱪᱤᱠᱟᱹᱭᱮᱱᱟ? ᱟᱡᱨᱮᱱ ᱢᱚᱱᱛᱨᱤ ᱠᱚ ᱢᱮᱱᱫᱟ ᱱᱚᱰᱮᱢ ᱨᱟᱡᱽ ᱵᱷᱟᱥᱟᱭᱟ, ᱠᱟᱨᱚᱱ ᱱᱚᱰᱮᱱ ᱠᱚ ᱵᱮᱥᱤᱨ ᱵᱷᱟᱜᱽ ᱦᱚᱲ ᱠᱚ ᱦᱤᱱᱫᱤ ᱛᱮᱠᱚ ᱚᱞ ᱯᱟᱲᱦᱟᱜ ᱠᱟᱱᱟ᱾ ᱵᱟᱝᱜᱟᱞᱤ ᱠᱚᱣᱟᱜ ᱫᱚ ᱪᱟᱹᱞᱩᱜᱼᱟ ᱵᱟᱝᱞᱟ, ᱠᱟᱨᱚᱱ ᱵᱟᱝᱞᱟ ᱫᱚ ᱦᱩᱭᱩᱜ ᱠᱟᱱᱟ, ᱚᱸᱰᱮ ᱫᱚ ᱵᱟᱝᱞᱟ ᱠᱟᱱᱟ ᱛᱚ᱾ ᱟᱫᱚ ᱪᱮᱫᱟᱜ? ᱡᱷᱟᱲᱠᱷᱚᱸᱰ ᱢᱟᱱᱮ ᱪᱮᱫ? ᱡᱷᱟᱲᱠᱷᱚᱸᱰᱤ, ᱡᱷᱟᱲᱠᱷᱚᱸᱰᱤᱭᱟᱜ᱾ ᱛᱚ ᱵᱟᱝᱜᱟᱞᱤ, ᱵᱟᱝᱜᱟᱞ ᱨᱮᱦᱚᱸ ᱢᱮᱱᱟᱜᱼᱟ, ᱦᱤᱱᱫᱤ ᱦᱚᱸ ᱢᱮᱱᱟᱜᱼᱟ, ᱩᱲᱤᱭᱟᱹ ᱦᱚᱸ ᱢᱮᱱᱟᱜ ᱠᱚᱣᱟ, ᱥᱟᱱᱛᱟᱲ ᱦᱚᱸ ᱢᱮᱱᱟᱜ ᱠᱚᱣᱟ, ᱢᱮᱱᱠᱷᱟᱱ ᱱᱚᱰᱮ ᱠᱤ ᱚᱱᱟ ᱠᱚ ᱪᱟᱹᱞᱩᱜ ᱠᱟᱱᱟ? ᱪᱟᱹᱞᱩᱜ ᱠᱟᱱᱟ ᱫᱤᱛᱤᱭᱚ ᱨᱟᱡᱽ ᱵᱷᱟᱥᱟ ᱞᱮᱠᱟ᱾ ᱛᱚ ᱯᱨᱚᱛᱷᱚᱢ ᱨᱟᱡᱽ ᱵᱷᱟᱥᱟ ᱛᱚ ᱵᱟᱝᱞᱟ ᱜᱮ᱾ ᱛᱚ ᱚᱱᱠᱟ ᱜᱮ ᱟᱵᱚᱣᱟᱜ ᱦᱚᱸ ᱥᱟᱱᱛᱟᱲᱤ, ᱡᱮᱦᱮᱛᱩ ᱥᱟᱱᱛᱟᱲ ᱠᱚᱣᱟᱜ ᱥᱮ ᱟᱹᱫᱤᱵᱟᱹᱥᱤᱭᱟᱜ ᱠᱟᱱᱟ, ᱟᱹᱫᱤᱵᱟᱹᱥᱤᱭᱟᱜ ᱫᱚ ᱞᱤᱯᱤ ᱫᱚ ᱢᱤᱫᱴᱟᱝ ᱜᱮ ᱢᱮᱱᱟᱜᱼᱟ, ᱚᱞ ᱪᱤᱠᱤ᱾ ᱛᱟᱦᱞᱮ ᱚᱞ ᱪᱤᱠᱤ ᱟᱨ ᱥᱟᱱᱛᱟᱲᱤ ᱫᱚ ᱡᱷᱟᱲᱠᱷᱚᱸᱰ ᱞᱟᱹᱜᱤᱫ ᱫᱚ ᱱᱚᱣᱟ ᱫᱚ ᱦᱩᱭᱩᱜ ᱠᱟᱱᱟ ᱯᱨᱚᱛᱷᱚᱢ ᱨᱟᱡᱽ ᱵᱷᱟᱥᱟ ᱫᱚᱨᱠᱟᱨ ᱠᱟᱱᱟ ᱟᱨ ᱯᱨᱚᱛᱷᱚᱢ ᱞᱤᱯᱤ᱾ ᱚᱱᱟᱛᱮ ᱟᱵᱚ ᱵᱚ ᱩᱯᱨᱩᱢ ᱫᱟᱲᱮᱭᱟᱜᱼᱟ᱾ ᱨᱳᱢᱟᱱᱮᱢ ᱚᱞ ᱠᱷᱟᱱ ᱚᱱᱟ ᱫᱚ ᱪᱮᱫ ᱠᱟᱱᱟ? ᱚᱱᱟ ᱨᱳᱢᱟᱱ ᱞᱤᱯᱤ, ᱢᱟᱱᱮ ᱤᱝᱞᱤᱥ ᱫᱚ᱾ ᱫᱮᱵᱽᱱᱟᱜᱚᱨᱤ ᱠᱷᱟᱡ ᱫᱚ ᱚᱱᱟ ᱫᱚ ᱪᱮᱫ ᱵᱚᱱ ᱞᱟᱹᱭᱟ? ᱚᱱᱟ ᱫᱚ ᱮᱴᱟᱜ ᱦᱚᱲᱟᱜ ᱠᱟᱱᱟ᱾ ᱫᱮᱵᱽᱱᱟᱜᱚᱨᱤ ᱢᱟᱱᱮ ᱦᱤᱱᱫᱤ ᱵᱷᱟᱥᱟ, ᱥᱚᱝᱥᱠᱨᱤᱛ ᱵᱷᱟᱥᱟ ᱨᱮᱱᱟᱜ ᱠᱟᱱᱟ᱾ ᱛᱚ ᱟᱵᱚ ᱥᱟᱱᱛᱟᱲᱤ ᱵᱷᱟᱥᱟ ᱞᱟᱹᱜᱤᱫ ᱫᱚ ᱚᱞ ᱪᱤᱠᱤ ᱯᱩᱨᱟᱹ, ᱚᱱᱟ ᱦᱚᱛᱮᱡ ᱛᱮ ᱯᱩᱨᱟᱹ ᱯᱷᱩᱞ ᱥᱟᱯᱳᱨᱴ ᱫᱚ ᱦᱩᱭᱩᱜ ᱠᱟᱱᱟ ᱚᱞ ᱪᱤᱠᱤ ᱱᱤᱭᱮ ᱫᱚ ᱢᱤᱫ ᱫᱤᱱ ᱫᱚ ᱵᱟᱝ ᱢᱤᱫ ᱫᱤᱱ ᱵᱟᱛᱟᱣ ᱛᱮᱜᱮ ᱦᱩᱭ ᱟᱠᱚᱣᱟ, ᱵᱩᱡᱽ ᱟᱠᱚ᱾ ᱚᱞ ᱪᱤᱠᱤ ᱨᱮᱱᱟᱜ ᱟᱵᱚᱣᱟᱜ ᱫᱚ ᱞᱤᱯᱤ ᱨᱮᱱᱟᱜ ᱠᱳᱱᱳ ᱦᱮᱨᱯᱷᱮᱨ ᱵᱟᱹᱱᱩᱜᱼᱟ, ᱚᱱᱟ ᱛᱮᱜᱮ ᱡᱮᱛᱮᱭᱟᱜ ᱮᱢ ᱚᱞ ᱫᱟᱲᱮᱭᱟᱜᱼᱟ᱾ ᱟᱨ ᱯᱩᱨᱟᱹ ᱱᱤᱛᱚᱜ ᱫᱚ ᱡᱚᱛᱚ ᱨᱮᱜᱮ ᱵᱚᱱ ᱚᱫᱷᱤᱠᱟᱨ ᱵᱚᱱ ᱧᱟᱢᱮᱫ ᱫᱚ᱾ ᱱᱤᱛᱚᱜ IAS, IPS ᱠᱷᱚᱱ ᱮᱦᱚᱵ ᱠᱟᱛᱮ ᱡᱚᱛᱚᱣᱟᱜ ᱨᱮ ᱱᱤᱛᱚᱜ ᱫᱚ ᱟᱢ ᱫᱚ ᱥᱟᱱᱛᱟᱲᱤ ᱟᱨ ᱚᱞ ᱪᱤᱠᱤ ᱛᱮᱢ ᱮᱢ ᱫᱟᱲᱮᱭᱟᱜᱼᱟ᱾ ᱟᱨ ᱱᱩᱠᱩ ᱦᱚᱲ ᱪᱤᱠᱟᱛᱮ ᱡᱮ ᱠᱚ ᱢᱮᱱᱫᱟ ᱱᱚᱣᱟ ᱵᱤᱨᱳᱫᱷ ᱫᱟᱠᱚ, ᱚᱱᱟ ᱫᱚ ᱟᱠᱚᱣᱟᱜ ᱵᱟᱝ ᱵᱟᱲᱟᱭ ᱠᱟᱱᱟ, ᱚᱱᱟ ᱵᱮᱠᱩᱵ ᱦᱚᱲᱟᱜ ᱠᱟᱹᱢᱤ ᱠᱟᱱᱟ᱾ ᱟᱨ ᱡᱩᱫᱤ ᱠᱚ ᱵᱩᱡᱽ ᱠᱮᱭᱟ, ᱛᱟᱦᱚᱞᱮ ᱠᱷᱟᱱ ᱫᱚ ᱥᱚᱨᱠᱟᱨ ᱫᱚ ᱠᱤ ᱵᱮᱠᱩᱵ ᱜᱮᱭᱟ? ᱜᱮᱭᱟᱱᱤ ᱦᱚᱲ ᱫᱚᱠᱚ ᱵᱮᱠᱩᱵ ᱜᱮᱭᱟ? ᱱᱚᱣᱟ ᱠᱚᱠᱚ ᱪᱟᱹᱞᱩ ᱠᱮᱫᱟ, ᱚᱱᱟ ᱠᱚᱨᱮ ᱵᱷᱮᱞᱩ ᱠᱚ ᱮᱢᱟ ᱠᱚ ᱠᱟᱱᱟ᱾ ᱟᱫᱚ ᱚᱱᱮ ᱚᱱᱟ ᱦᱚᱛᱮᱡ ᱛᱮ ᱱᱩᱠᱩ ᱢᱤᱫᱴᱟᱝ ᱠᱟᱹᱴᱤᱡ ᱜᱤᱫᱽᱨᱟᱹ ᱡᱟᱦᱟᱸᱭ, ᱩᱱᱤ ᱫᱚ ᱴᱟᱠᱟ ᱯᱚᱭᱥᱟ ᱨᱮᱱᱟᱜ ᱵᱷᱮᱞᱩ ᱵᱟᱭ ᱵᱩᱡᱟ, ᱵᱮᱥ ᱵᱟᱹᱲᱤᱡ ᱨᱮᱱᱟᱜ ᱵᱷᱮᱞᱩ ᱵᱟᱭ ᱵᱩᱡᱟ᱾ ᱛᱚ ᱱᱩᱠᱩ ᱦᱚᱲ ᱦᱚᱸ ᱡᱟᱦᱟᱸᱭ ᱚᱱᱟ ᱥᱚᱢᱵᱚᱱᱫᱷᱮ ᱜᱮᱭᱟᱱ ᱵᱟᱹᱱᱩᱜ ᱛᱟᱠᱚᱣᱟ, ᱮᱠ ᱦᱚᱭᱛᱳ ᱦᱤᱝᱥᱟᱹ ᱛᱮ ᱟᱨ ᱮᱠ ᱦᱚᱭᱛᱳ ᱵᱟᱝ ᱵᱟᱲᱟᱭ ᱛᱮ ᱱᱚᱣᱟ ᱠᱚ ᱢᱮᱱᱫᱟ᱾ ᱦᱚᱭᱛᱳ ᱱᱩᱠᱩ ᱠᱚ ᱵᱩᱡᱟ, ᱢᱤᱫ ᱫᱤᱱ ᱫᱚ ᱴᱷᱤᱠ ᱜᱮᱠᱚ ᱢᱮᱱᱟ, ᱦᱤᱡᱩᱜ ᱜᱮᱭᱟ ᱠᱚ᱾ ᱠᱟᱨᱚᱱ ᱟᱹᱰᱤ ᱦᱚᱲ ᱱᱚᱣᱟ ᱚᱞᱪᱤᱠᱤ ᱠᱚ ᱵᱤᱨᱳᱫᱷ ᱞᱮᱫᱟ, ᱢᱮᱱᱠᱷᱟᱱ ᱱᱤᱛᱚᱜ ᱫᱚ ᱦᱚᱲ ᱵᱟᱠᱚ ᱵᱤᱨᱳᱫᱷ ᱫᱟ, ᱠᱚᱢ ᱠᱚᱢ ᱛᱮ ᱱᱤᱛᱚᱜ ᱱᱚᱣᱟ ᱠᱚ ᱥᱟᱯᱳᱨᱴ ᱫᱟ᱾ ᱟᱨ ᱵᱟᱝᱜᱟᱞ ᱨᱮᱢᱟ ᱯᱩᱨᱟᱹ ᱚᱞ ᱯᱟᱲᱦᱟᱣ ᱥᱟᱶᱛᱮ ᱡᱚᱛᱚ ᱠᱤᱪᱷᱩ ᱜᱮ ᱱᱤᱛᱚᱜ ᱴᱤᱪᱟᱨ ᱱᱤᱭᱳᱜᱽ ᱦᱩᱭ ᱠᱟᱱᱟ, ᱚᱯᱷᱤᱥᱤᱭᱟᱞᱤ ᱦᱚᱸ ᱱᱤᱛᱚᱜ ᱱᱚᱣᱟ ᱪᱟᱹᱞᱩᱜ ᱠᱟᱱᱟ᱾ ᱚᱱᱠᱟ ᱜᱮ ᱱᱤᱛᱚᱜ ᱫᱤᱥᱚᱢ ᱨᱮ ᱱᱚᱣᱟ ᱦᱩᱭ ᱫᱟᱲᱮᱭᱟᱜᱼᱟ, ᱱᱤᱭᱟᱹ ᱟᱥ ᱵᱷᱚᱨᱥᱟ ᱟᱨ ᱯᱟᱹᱛᱭᱟᱹᱣ ᱤᱧ ᱫᱚᱦᱚᱭᱟ᱾ ᱟᱨ ᱱᱤᱭᱟᱹ ᱫᱚ ᱪᱟᱹᱞᱩᱜ ᱜᱮᱭᱟ᱾ ᱱᱤᱱᱟᱹᱜ ᱴᱩᱠᱩ ᱢᱮᱱ ᱠᱟᱛᱮ ᱜᱮ ᱱᱤᱭᱟᱹ ᱵᱟᱠᱷᱨᱟ ᱛᱮ ᱤᱧᱤᱧ ᱢᱩᱪᱟᱹᱫ ᱮᱫᱟ᱾ ᱡᱚᱦᱟᱨ᱾ ᱛᱚ ᱢᱩᱪᱟᱹᱫ ᱟᱵᱚ᱾ ᱟᱨ ᱱᱤᱛᱚᱜ ᱚᱠᱛᱚ ᱟᱹᱰᱤ ᱦᱩᱰᱤᱧ ᱜᱮᱭᱟ᱾ ᱟᱨ ᱱᱚᱜᱼᱚᱭ ᱛᱮᱦᱮᱧ ᱱᱚᱣᱟ ᱵᱤᱫᱩ ᱪᱟᱸᱫᱟᱱ ᱥᱟᱶᱛᱮ ᱱᱚᱣᱟ ᱥᱟᱶᱛᱟ ᱟᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱱᱚᱰᱮ ᱜᱚᱢᱠᱮ ᱥᱟᱶᱛᱮ ᱢᱮᱰᱟᱢ ᱱᱚᱣᱟ ᱫᱟᱢᱟᱱ ᱚᱠᱛᱚ ᱮᱢ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱜᱚᱢᱠᱮ ᱢᱟ ᱡᱚᱦᱟᱨ ᱜᱮ, ᱢᱮᱰᱟᱢ ᱢᱟ ᱡᱚᱦᱟᱨ ᱜᱮ᱾ ᱦᱳᱭ, ᱢᱟ ᱡᱚᱦᱟᱨ᱾